ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱧᱩᱛᱩᱢ ᱫᱤᱞᱤᱯ ᱢᱩᱨᱢᱩ᱾ ᱛᱮᱦᱮᱧ ᱫᱚ ᱫᱩᱢᱠᱟᱹ, ᱡᱟᱦᱟᱸ ᱰᱩᱢᱠᱟᱹ ᱵᱚᱱ ᱢᱮᱱᱮᱫ ᱠᱟᱱ, ᱰᱩᱢᱠᱟᱹ, ᱡᱷᱟᱲᱠᱷᱚᱸᱰ ᱨᱮᱱᱟᱜ ᱰᱩᱢᱠᱟᱹ ᱨᱮ ᱡᱟᱦᱟᱸ ᱚᱞᱪᱤᱠᱤ ᱠᱚ ᱵᱤᱨᱩᱫᱮᱫ ᱠᱟᱱ, ᱦᱚᱸᱜᱼᱚ ᱱᱤᱭᱟᱹ ᱞᱤᱭᱮ ᱢᱤᱫᱴᱮᱱ ᱵᱷᱤᱰᱤᱭᱳ ᱚᱞᱨᱮᱰᱤ ᱥᱮ ᱠᱮᱥ ᱥᱴᱟᱰᱤ ᱞᱮᱠᱟᱛᱮ ᱪᱮᱫᱟᱜ ᱠᱚ ᱵᱤᱨᱩᱫᱷᱟ ᱥᱮ ᱪᱮᱫ ᱚᱱᱟ ᱨᱮᱱᱟᱜ ᱢᱩᱞ ᱠᱟᱨᱚᱱ ᱥᱮ ᱚᱱᱟ ᱨᱮᱱᱟᱜ ᱞᱟᱦᱟᱨᱮ ᱛᱟᱭᱚᱢ ᱨᱮ ᱚᱠᱚᱭ ᱠᱚᱣᱟᱜ ᱦᱟᱛ ᱦᱮᱱᱟᱜ ᱥᱮ ᱵᱟᱹᱱᱩᱜ ᱠᱟᱫᱟ, ᱚᱱᱟ ᱠᱚ ᱱᱤᱭᱮ ᱢᱤᱫᱴᱮᱱ ᱰᱤᱴᱮᱞᱥ ᱵᱷᱤᱰᱤᱭᱳ ᱚᱞᱨᱮᱰᱤ ᱱᱤᱭᱟᱹ ᱪᱮᱱᱮᱞ ᱨᱮ ᱟᱯᱞᱳᱰ ᱦᱩᱭ ᱠᱟᱱᱟ᱾ ᱡᱟᱦᱟᱸᱭ ᱠᱚ ᱵᱟᱯᱮ ᱧᱮᱞ ᱠᱟᱫᱟ, ᱚᱵᱚᱥᱥᱳᱭ ᱚᱱᱟ ᱵᱷᱤᱰᱤᱭᱳ ᱧᱮᱞ ᱟᱹᱜᱩᱭ ᱛᱟᱵᱚᱱ ᱯᱮ, ᱛᱟᱦᱚᱞᱮ ᱠᱷᱟᱱ ᱚᱱᱮᱠᱴᱟ ᱢᱟᱱᱮ ᱠᱞᱤᱭᱟᱨᱚᱜ ᱛᱟᱯᱮ ᱠᱚᱱᱥᱮᱯᱴ, ᱪᱮᱫᱟᱜ ᱠᱚ ᱵᱤᱨᱳᱫᱷᱤᱛᱟᱭᱮᱫᱟ ᱢᱮᱱᱛᱮ᱾ ᱟᱨ ᱱᱤᱭᱟᱹᱴᱟᱜ ᱵᱷᱤᱰᱤᱭᱳ ᱨᱮᱫᱚ ᱨᱮᱱᱰᱚᱢᱞᱤ ᱯᱷᱳᱱ ᱟᱠᱚᱣᱟ ᱵᱚᱱ ᱵᱤᱵᱷᱤᱱᱱᱚ ᱦᱚᱲ, ᱟᱵᱚᱣᱟᱜ ᱠᱚᱞ ᱞᱤᱥᱴ ᱨᱮ ᱚᱠᱚᱭ ᱡᱟᱦᱟᱸᱭ ᱠᱚᱣᱟᱜ ᱧᱩᱛᱩᱢ ᱦᱮᱱᱟᱜ ᱟᱠᱟᱫᱟ, ᱩᱱᱠᱩ ᱠᱚᱣᱟᱜ᱾ ᱟᱫᱚ ᱡᱟᱦᱟᱸᱭ ᱠᱚ ᱦᱟᱸᱜ ᱠᱚ ᱮᱢ ᱜᱟᱱᱚᱜ ᱟᱠᱚ ᱥᱮ ᱠᱚ ᱮᱢ ᱞᱟᱹᱜᱤᱫᱚᱜᱼᱟ ᱱᱤᱭᱟᱹ ᱠᱚ ᱱᱤᱭᱮ ᱟᱠᱚᱣᱟᱜ ᱵᱚᱠᱛᱚᱵᱵᱚ ᱥᱮ ᱢᱚᱛᱟᱢᱚᱛ, ᱚᱱᱠᱟᱱ ᱠᱚ ᱦᱚᱲ ᱵᱚᱱ ᱯᱷᱳᱱ ᱟᱠᱚᱣᱟ ᱟᱨ ᱩᱱᱠᱩᱣᱟᱜ ᱯᱷᱳᱱ ᱨᱮᱠᱚᱨᱰᱤᱝ ᱵᱚᱱ ᱟᱸᱡᱚᱢᱟ᱾ ᱛᱚ ᱡᱟᱹᱥᱛᱤ ᱵᱤᱞᱚᱢ ᱵᱟᱝ ᱠᱟᱛᱮ ᱫᱮᱞᱟ ᱵᱚᱱ ᱮᱛᱚᱦᱚᱵ ᱠᱟᱜ ᱜᱮ᱾ ᱟᱨ ᱚᱱᱟ ᱞᱟᱦᱟ ᱨᱤᱧ ᱞᱟᱹᱭ ᱫᱚᱦᱚ ᱠᱟᱜ ᱠᱟᱱᱟ, ᱡᱩᱫᱤ ᱟᱯᱢᱟᱜ ᱦᱚᱸ ᱥᱮ ᱟᱯᱮ ᱠᱚᱣᱟᱜ ᱦᱚᱸ ᱡᱟᱦᱟᱱᱟᱜ ᱡᱩᱫᱤ ᱱᱤᱭᱟᱹ ᱥᱚᱢᱵᱚᱱᱫᱷᱮ, ᱱᱤᱭᱟᱹ ᱫᱩᱢᱠᱟᱹ ᱨᱮᱱᱟᱜ ᱡᱮᱴᱟ ᱜᱷᱚᱴᱚᱱᱟ ᱜᱷᱚᱴᱟᱜ ᱠᱟᱱ, ᱚᱞᱪᱤᱠᱤ ᱠᱚ ᱵᱤᱨᱳᱫᱷᱮᱫ ᱠᱟᱱ, ᱚᱱᱟ ᱱᱤᱭᱮ ᱡᱩᱫᱤ ᱡᱟᱦᱟᱱᱟᱜ ᱢᱚᱛᱟᱢᱚᱛ ᱛᱟᱦᱮᱱ ᱛᱟᱢᱟ ᱥᱮ ᱡᱟᱦᱟᱱᱟᱜ ᱚᱯᱤᱱᱤᱭᱚᱱ ᱮᱢ ᱥᱟᱱᱟ ᱢᱮᱭᱟ, ᱚᱵᱚᱥᱥᱳᱭ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱟᱢ ᱮᱢ ᱫᱟᱲᱮᱭᱟᱜᱼᱟ᱾ ᱨᱟᱡᱮᱱ ᱦᱟᱸᱥᱫᱟ᱾ ᱟᱨ ᱢᱤᱫᱴᱮᱱ ᱜᱚᱢᱠᱮ ᱟᱵᱚᱣᱟᱜ ᱱᱟᱢᱵᱟᱨᱤᱧ ᱧᱟᱢ ᱠᱟᱫᱟ᱾ ᱱᱤᱭᱟᱹ All India Santali Writer Association ᱨᱮᱱ ᱢᱤᱫᱴᱮᱱ ᱜᱟᱹᱠᱷᱩᱲᱤᱭᱟᱹ, ᱟᱨ ᱚᱱᱟ ᱥᱟᱶᱛᱮ ᱚᱱᱚᱞᱤᱭᱟᱹ ᱦᱚᱸ ᱠᱟᱱᱟᱭ, ᱟᱨ ᱚᱱᱟ ᱥᱟᱶᱛᱟ ᱥᱩᱥᱟᱹᱨᱤᱭᱟᱹ ᱦᱚᱸ ᱠᱟᱱᱟᱭ, ᱚᱱᱟ ᱥᱟᱶᱛᱮ ᱥᱟᱶᱛᱮ ᱢᱤᱫᱴᱮᱱ ᱢᱟᱥᱴᱟᱨ ᱦᱚᱸ ᱠᱟᱱᱟᱭ ᱥᱮ ᱢᱟᱪᱮᱫ ᱦᱚᱸ ᱠᱟᱱᱟᱭ᱾ ᱜᱚᱢᱠᱮ, ᱱᱤᱛᱚᱜ ᱧᱮᱞᱚᱜ ᱠᱟᱱᱟ ᱟᱵᱚᱣᱟᱜ ᱥᱳᱥᱟᱞ ᱢᱤᱰᱤᱭᱟ ᱨᱮ ᱢᱤᱫᱴᱮᱱ ᱡᱟᱭᱜᱟ ᱨᱮᱱᱟᱜ, ᱢᱤᱫᱴᱮᱱ ᱴᱚᱴᱷᱟ ᱨᱮᱱᱟᱜ ᱵᱷᱤᱰᱤᱭᱳ ᱟᱹᱰᱤ ᱠᱟᱡᱟᱠ ᱵᱷᱟᱭᱨᱟᱞᱚᱜ ᱠᱟᱱᱟ᱾ ᱚᱱᱟ ᱫᱚ ᱦᱩᱭᱩᱜ ᱠᱟᱱᱟ ᱦᱟᱸᱜ ᱱᱤᱭᱟᱹ ᱡᱷᱟᱲᱠᱷᱚᱸᱰ ᱨᱮᱱᱟᱜ ᱡᱟᱦᱟᱸ ᱚᱱᱟ ᱰᱩᱢᱠᱟᱹ ᱥᱮ ᱫᱩᱢᱠᱟ ᱵᱚᱱ ᱢᱮᱱᱮᱫ ᱠᱟᱱ, ᱚᱸᱰᱮᱱᱟᱜ ᱵᱟᱨ ᱡᱟᱭᱜᱟ ᱨᱮᱱᱟᱜ, ᱡᱟᱦᱟᱸ ᱫᱚ ᱢᱤᱫᱴᱮᱱ ᱥᱟᱨᱠᱤᱴ ᱦᱟᱣᱩᱥ ᱟᱨ ᱢᱤᱫᱴᱮᱱ ᱫᱚ ᱦᱟᱸᱜ ᱚᱱᱟ SP college, ᱡᱟᱦᱟᱸ ᱫᱚ ᱦᱟᱸᱜ ᱟᱵᱚ ᱥᱟᱱᱛᱟᱲ ᱯᱟᱨᱜᱟᱱᱟ ᱠᱚᱞᱮᱡᱽ ᱵᱚᱱ ᱢᱮᱱᱮᱫ ᱠᱟᱱ, ᱚᱸᱰᱮ ᱦᱟᱸᱜ ᱧᱮᱞᱚᱜ ᱠᱟᱱᱟ ᱠᱤᱪᱷᱩ ᱟᱵᱚ ᱥᱟᱱᱛᱟᱲ ᱦᱚᱲ ᱜᱮ ᱥᱮ ᱥᱟᱱᱛᱟᱲ ᱠᱚ ᱯᱟᱹᱴᱷᱩᱣᱟᱹ ᱜᱮ ᱢᱟᱱᱮ ᱟᱵᱚᱣᱟᱜ ᱯᱟᱹᱨᱥᱤ ᱥᱮ ᱚᱱᱮ ᱪᱤᱠᱤ ᱥᱠᱨᱤᱯᱴ, ᱚᱱᱮ ᱥᱠᱨᱤᱯᱴ ᱠᱚ ᱵᱤᱨᱳᱫᱷ ᱫᱟ᱾ ᱟᱫᱚ ᱱᱤᱭᱟᱹ ᱪᱮᱫᱟᱜ ᱠᱚ ᱵᱤᱨᱳᱫᱷ ᱫᱟ, ᱟᱢ ᱪᱮᱫ ᱞᱮᱠᱟᱢ ᱢᱚᱱᱮᱭᱮᱫᱟ ᱡᱮ ᱱᱩᱠᱩ ᱱᱤᱭᱟᱹ ᱯᱤᱪᱷᱚᱱ ᱨᱮ ᱠᱷᱟᱹᱞᱤ ᱩᱱᱠᱩ ᱟᱠᱚᱣᱟᱜ ᱥᱚᱛᱚᱥᱯᱷᱩᱨᱛᱚ ᱵᱷᱟᱵᱮ ᱠᱚ ᱵᱤᱨᱳᱫᱷ ᱫᱟ ᱥᱮ ᱩᱱᱠᱩ ᱯᱤᱪᱷᱚᱱ ᱨᱮ ᱟᱨᱚ ᱡᱟᱦᱟᱸᱭ ᱦᱚᱲ ᱦᱮᱱᱟᱜ ᱠᱚᱣᱟ? ᱪᱮᱫ ᱟᱢᱟᱜ ᱢᱚᱛᱟᱢᱚᱛ ᱪᱮᱫ ᱚᱱᱟ? ᱟᱪᱪᱷᱟ, ᱟᱪᱪᱷᱟ, ᱟᱪᱪᱷᱟ᱾ ᱦᱮᱸ, ᱱᱚᱣᱟ ᱢᱟ ᱨᱤᱯᱳᱨᱴ ᱢᱟ ᱟᱹᱰᱤ ᱵᱮᱵᱟᱹᱲᱤᱡ ᱨᱤᱯᱳᱨᱴ ᱜᱮᱵᱚ ᱟᱸᱡᱚᱢ ᱧᱟᱢ ᱟᱠᱟᱫᱟ᱾ ᱦᱮᱸ, ᱦᱮᱸ᱾ ᱧᱮᱞ ᱦᱚᱸ ᱧᱮᱞ ᱧᱟᱢᱚᱜ ᱠᱟᱱᱟ᱾ ᱟᱫᱚ ᱱᱤᱭᱟᱹ ᱵᱟᱵᱚᱫ ᱛᱮ ᱥᱮᱛᱟᱜ ᱵᱮᱲᱟ ᱦᱚᱸ ᱛᱷᱚᱲᱟ ᱚᱸᱰᱮᱱᱟᱜ ᱨᱤᱭᱟᱠᱥᱚᱱ ᱠᱚ ᱟᱸᱡᱚᱢ ᱦᱩᱭᱱᱟ ᱥᱮᱛᱟᱜ ᱵᱮᱲᱟ ᱜᱮ᱾ ᱟᱪᱪᱷᱟ, ᱟᱪᱪᱷᱟ᱾ ᱟᱫᱚ ᱡᱟᱦᱟᱸ ᱠᱚ ᱵᱤᱨᱳᱫᱷ ᱫᱟ, ᱠᱤ ᱵᱤᱨᱳᱫᱷ ᱨᱮᱠᱚ ᱵᱤᱨᱳᱫᱷ ᱫᱟ ᱱᱚᱣᱟ ᱢᱟ᱾ ᱟᱫᱚ ᱩᱱᱠᱩᱣᱟᱜ ᱡᱟᱦᱟᱸ ᱵᱤᱨᱳᱫᱷ ᱨᱮᱱᱟᱜ ᱠᱟᱨᱚᱱ ᱠᱟᱱ ᱜᱮᱭᱟ, ᱢᱟᱱᱮ ᱵᱤᱱ ᱥᱤᱠᱷᱱᱟᱹᱛ ᱠᱟᱱ ᱜᱮᱭᱟ ᱢᱮᱱ ᱠᱟᱨᱚᱱ ᱫᱚ᱾ ᱪᱤᱠᱤ ᱵᱟᱠᱚ ᱵᱟᱰᱟᱭᱟ, ᱚᱛᱷᱚᱪᱚ ᱪᱤᱠᱤ ᱵᱤᱨᱩᱫᱷ ᱨᱮᱠᱚ ᱵᱤᱨᱳᱫᱷ ᱫᱟ᱾ ᱱᱚᱣᱟ ᱫᱚ ᱵᱷᱟᱜᱮ ᱞᱮᱠᱟᱛᱮ ᱨᱤᱯᱳᱨᱴ ᱠᱚ ᱛᱩᱝᱠᱷᱤ ᱛᱚᱞᱟᱥ ᱠᱟᱛᱮ ᱵᱟᱲᱟᱭ ᱧᱟᱢ ᱮᱱᱟ᱾ ᱟᱪᱪᱷᱟ᱾ ᱦᱮᱸ, ᱪᱮᱫ ᱞᱮᱠᱟ ᱚᱱᱟ ᱡᱟᱹᱥᱛᱤ ᱠᱟᱭᱛᱮ ᱠᱚ ᱨᱚᱲ ᱦᱚᱪᱚᱭᱮᱫᱟ ᱡᱮ ᱚᱞᱪᱤᱠᱤ ᱫᱚ ᱱᱚᱣᱟ ᱫᱚ ᱵᱩᱜᱲᱤ ᱫᱤᱥᱚᱢ ᱨᱮᱱᱟᱜ ᱠᱟᱱᱟ᱾ ᱟᱨ ᱱᱚᱣᱟ ᱫᱚ ᱢᱟᱱᱮ ᱱᱩᱱᱟᱹᱜ ᱥᱟᱯᱷᱟ ᱟᱵᱚᱣᱟᱜ ᱨᱚᱲ ᱛᱟᱵᱚᱱ ᱰᱩᱢᱠᱟᱹ ᱨᱮᱱᱟᱜ, ᱢᱮᱱ ᱫᱚ ᱥᱟᱱᱛᱟᱞ ᱯᱟᱨᱜᱟᱱᱟ ᱨᱮᱱᱟᱜ, ᱱᱚᱣᱟ ᱫᱚ ᱟᱵᱚ ᱫᱚ ᱤᱭᱟᱹᱜ ᱠᱟᱱ ᱛᱟᱵᱚᱱᱟ᱾ ᱢᱟᱱᱮ ᱥᱟᱯᱷᱟ ᱥᱟᱹᱯᱷᱤ ᱨᱚᱲ ᱨᱮ ᱵᱤᱥ ᱢᱮᱥᱟᱜ ᱠᱟᱱ ᱛᱟᱵᱚᱱᱟ, ᱚᱱᱠᱟ ᱠᱚ ᱢᱚᱱᱮ ᱡᱚᱝ ᱠᱟᱱᱟ ᱟᱠᱚ ᱫᱚ᱾ ᱟᱪᱪᱷᱟ᱾ ᱟᱫᱚ ᱥᱟᱯᱷᱟ ᱛᱮᱢᱟ ᱵᱩᱡᱷᱟᱹᱜ ᱠᱟᱱ ᱱᱚᱣᱟ ᱢᱟ ᱡᱟᱦᱟᱸ ᱜᱩᱨᱩ ᱜᱚᱢᱠᱮ ᱞᱟᱹᱭ ᱠᱟᱜ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱡᱟᱹᱛ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ ᱢᱮᱭᱟ᱾ ᱢᱮᱱᱠᱷᱟᱱ ᱱᱩᱠᱩ ᱢᱟ ᱱᱟᱣᱟ ᱰᱟᱦᱟᱨ ᱨᱮᱱ ᱠᱟᱱ ᱠᱚ ᱥᱟᱱᱟᱢ ᱢᱟ ᱵᱩᱡᱷᱟᱹᱜ ᱠᱟᱱ ᱠᱚ ᱱᱩᱠᱩ ᱢᱟ᱾ ᱥᱟᱯᱷᱟ ᱠᱟᱛᱷᱟ ᱫᱚ ᱱᱟᱣᱟ ᱰᱟᱦᱟᱨ ᱨᱮᱱ ᱠᱟᱱᱟ ᱠᱚ, ᱪᱤᱠᱤ ᱦᱚᱸ ᱢᱟᱱᱮ ᱵᱟᱠᱚ ᱪᱟᱨᱪᱟᱣ ᱠᱟᱫᱟ᱾ ᱡᱟᱦᱟᱸ ᱨᱤᱯᱳᱨᱴ ᱨᱮᱦᱚᱸ ᱧᱮᱞ ᱮᱱᱟ, ᱫᱟᱜ ᱨᱮᱱᱟᱜ ᱡᱟᱦᱟᱸ ᱚᱸᱰᱮ ᱠᱟᱛᱷᱟ ᱜᱟᱵᱟᱱ ᱴᱟᱜ ᱡᱟᱦᱟᱸ ᱚᱸᱰᱮ ᱡᱟᱦᱟᱸ ᱠᱚ ᱨᱟᱠᱟᱵ ᱟᱠᱟᱫᱟ, ᱟᱠᱚ ᱫᱚ ᱞᱟᱹᱭ ᱫᱚ ᱫᱟᱜ ᱫᱚ ᱱᱚᱣᱟ ᱫᱚ ᱵᱟᱝ ᱤᱭᱟᱹᱜ ᱠᱟᱱᱟ, ᱥᱟᱵᱟᱫᱚᱜ ᱠᱟᱱᱟ᱾ ᱟᱠᱚ ᱠᱚ ᱞᱟᱹᱭ ᱠᱟᱱᱟ ᱫᱟᱜ ᱫᱚ ᱚᱱᱟ ᱫᱚ ᱫᱟᱜᱚᱜ ᱠᱟᱱᱟ ᱟᱨᱠᱤ, ᱫᱟᱜ ᱫᱚ ᱵᱟᱝ ᱤᱭᱟᱹᱜ ᱠᱟᱱᱟ, ᱥᱟᱵᱟᱫᱚᱜ ᱠᱟᱱᱟ, ᱵᱟᱝ ᱟᱲᱟᱝᱚᱜ ᱠᱟᱱᱟ᱾ ᱟᱪᱪᱷᱟ᱾ ᱟᱫᱚ ᱱᱚᱣᱟ ᱴᱷᱤᱠ ᱥᱟᱺᱦᱤᱡ ᱛᱮ ᱟᱠᱚ ᱫᱚ ᱪᱤᱠᱤ ᱵᱟᱠᱚ ᱪᱟᱨᱪᱟᱣ ᱠᱟᱫᱟ, ᱚᱱᱟ ᱠᱷᱟᱹᱛᱤᱨ ᱛᱮ ᱱᱚᱣᱟ ᱠᱟᱛᱷᱟ ᱠᱚᱢᱟ ᱵᱩᱡᱷᱟᱹᱣ ᱧᱟᱢᱚᱜ ᱠᱟᱱᱟ᱾ ᱥᱟᱶ ᱥᱟᱶᱛᱮ ᱱᱚᱜᱼᱚᱭ ᱡᱮ ᱟᱵᱚᱣᱟᱜ ᱪᱤᱠᱤ ᱨᱮᱱᱟᱜ ᱦᱚᱸ ᱡᱟᱦᱟᱸ ᱠᱚ ᱢᱮᱱᱟᱜ ᱛᱟᱵᱚᱱᱟ ᱮᱱᱛᱮ, ᱡᱟᱦᱟᱸ ᱨᱟᱦᱟ ᱟᱲᱟᱝ, ᱠᱮᱪᱮᱫ ᱟᱲᱟᱝ, ᱛᱟᱨᱯᱚᱨᱮ ᱛᱟᱹᱯᱩᱫ ᱠᱮᱪᱮᱫ ᱟᱲᱟᱝ ᱠᱚ ᱡᱟᱦᱟᱸ ᱢᱮᱱᱟᱜ ᱛᱟᱵᱚᱱᱟ, ᱵᱟᱝ ᱠᱮᱪᱮᱫ ᱟᱲᱟᱝ, ᱡᱮᱯᱮᱫ ᱠᱮᱪᱮᱫ ᱟᱲᱟᱝ, ᱱᱚᱣᱟ ᱦᱚᱸ ᱵᱤᱥᱚᱭ ᱛᱮ ᱵᱟᱠᱚ ᱞᱟᱹᱭ ᱫᱟᱲᱮᱭᱟᱜ ᱠᱟᱱᱟ᱾ ᱟᱠᱚᱣᱟᱜ ᱯᱨᱮᱥ ᱠᱚᱱᱯᱷᱟᱨᱮᱱᱥ ᱨᱮᱱᱟᱜ ᱡᱟᱦᱟᱸ ᱨᱤᱯᱳᱨᱴ ᱞᱮᱠᱟᱛᱮ ᱦᱚᱸ, ᱚᱱᱟ ᱠᱚᱱᱥᱚᱱᱮᱱᱴᱥ ᱥᱮ ᱡᱟᱦᱟᱸ ᱟᱵᱚᱣᱟᱜ ᱞᱮᱠᱟᱛᱮ ᱨᱟᱦᱟ ᱟᱨ ᱠᱮᱪᱮᱫ ᱟᱲᱟᱝ ᱡᱟᱦᱟᱸ ᱠᱚ, ᱚᱱᱟ ᱨᱮᱱᱟᱜ ᱡᱮ ᱜᱟᱹᱦᱤᱨ ᱢᱮᱱᱮᱛ ᱵᱟᱠᱚ ᱯᱩᱥᱴᱟᱹᱣ ᱫᱚ ᱵᱟᱠᱚ ᱞᱟᱹᱭ ᱫᱟᱲᱮᱭᱟᱜ ᱠᱟᱱᱟ᱾ ᱥᱩᱱᱤᱞ ᱢᱩᱨᱢᱩ ᱧᱩᱛᱩᱢᱟᱱ ᱢᱤᱫᱴᱮᱡ ᱚᱸᱰᱮᱱᱤᱡ ᱜᱮ ᱳᱭ ᱯᱟᱹᱴᱷᱩᱣᱟᱹ ᱠᱚᱲᱟ ᱠᱟᱱ ᱜᱮᱭᱟᱭ, ᱩᱱᱤ ᱯᱨᱮᱥ ᱢᱤᱴ ᱨᱮᱦᱚᱸ ᱟᱸᱡᱚᱢᱚᱜ ᱠᱟᱱᱟ, ᱛᱤᱱᱟᱹᱜ ᱜᱟᱱ ᱠᱩᱠᱞᱤ ᱯᱟᱲᱟᱜ ᱠᱮᱫᱮᱭᱟ᱾ ᱢᱤᱫᱴᱮᱱ ᱦᱚᱸ ᱡᱮ ᱚᱞᱪᱤᱠᱤ ᱵᱤᱨᱩᱫᱷ ᱨᱮᱱᱟᱜ ᱥᱴᱨᱚᱝ ᱞᱚᱡᱤᱠ ᱞᱮᱠᱟᱛᱮ ᱵᱟᱭ ᱮᱥᱴᱟᱵᱞᱤᱥ ᱫᱟᱲᱮᱭᱟᱫᱟ ᱩᱱᱤ ᱫᱚ᱾ ᱦᱮᱸ, ᱦᱚᱞᱟ ᱜᱮ ᱟᱵᱚᱣᱟᱜ ᱱᱤᱭᱩᱡᱽ ᱪᱮᱱᱮᱞ ᱨᱮᱦᱚᱸ ᱩᱱᱤᱭᱟᱜ ᱤᱱᱴᱟᱨᱵᱷᱤᱭᱩ ᱠᱚ ᱧᱮᱞ ᱦᱩᱭ ᱞᱮᱱᱟ᱾ ᱥᱴᱨᱚᱝ ᱯᱚᱭᱮᱱᱴ ᱦᱚᱸ ᱵᱟᱠᱚ ᱛᱤᱸᱜᱩ ᱫᱟᱲᱮᱭᱟᱫᱟ᱾ ᱟᱪᱪᱷᱟ ᱜᱚᱝᱠᱮ, ᱡᱮ ᱦᱮᱸ, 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 ᱦᱮᱸ᱾ ᱢᱮᱱᱫᱟᱹᱧ, ᱦᱚᱸᱜᱼᱚᱭ ᱡᱮ ᱟᱠᱚᱣᱟᱜ ᱞᱚᱡᱤᱠ ᱥᱮ ᱪᱮᱫ ᱠᱟᱨᱚᱱ ᱛᱮ ᱪᱮᱫᱟᱜ ᱠᱚ ᱵᱤᱨᱩᱫᱷ ᱫᱟ, ᱚᱱᱟ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱱᱤᱭᱟᱹ ᱨᱮᱱᱟᱜ ᱢᱮᱱᱮᱫ ᱞᱮᱠᱟᱛᱮ ᱪᱮᱫ ᱞᱮᱠᱟ ᱵᱩᱡᱷᱟᱹᱜ ᱠᱟᱱᱟ ᱡᱮ ᱱᱩᱠᱩ ᱫᱚ ᱥᱚᱛᱚᱥᱯᱷᱩᱨᱛᱚ ᱵᱷᱟᱵᱮ ᱠᱚ ᱵᱤᱨᱩᱫᱷ ᱫᱟ ᱥᱮ ᱩᱱᱠᱩ ᱯᱤᱪᱷᱚᱱ ᱨᱮ ᱡᱟᱦᱟᱸᱭᱟᱜ ᱦᱟᱛ ᱦᱮᱱᱟᱜ ᱥᱮ ᱱᱚᱣᱟ ᱫᱚ ᱢᱮᱱᱟᱜ ᱠᱚᱣᱟ, ᱩᱱᱠᱩ ᱛᱟᱭᱚᱢ ᱨᱮ ᱢᱮᱱᱟᱜ ᱠᱚᱣᱟ᱾ ᱟᱪᱪᱷᱟ᱾ ᱱᱚᱣᱟ ᱛᱟᱭᱚᱢ ᱨᱮᱫᱚ ᱢᱮᱱᱟᱜ ᱠᱚᱣᱟ, ᱡᱟᱹᱥᱛᱤ ᱜᱮ ᱱᱟᱣᱟ ᱰᱟᱦᱟᱨ ᱨᱮᱱ ᱠᱟᱱᱟ ᱠᱚ᱾ ᱟᱠᱚᱨᱮᱱ ᱜᱮ ᱡᱟᱦᱟᱸᱭ ᱟᱹᱭᱩᱨᱤᱭᱟᱹ ᱢᱮᱱᱟᱜ ᱠᱚᱣᱟ, ᱢᱮᱱᱫᱚ ᱠᱷᱨᱤᱥᱴᱟᱱ ᱢᱤᱥᱚᱱᱟᱨᱤ ᱥᱮ ᱤᱥᱟᱹᱭ ᱫᱷᱚᱨᱚᱢ ᱨᱮᱱ ᱡᱟᱦᱟᱸᱭ ᱠᱚ ᱢᱮᱱᱟᱜ ᱠᱚᱣᱟ ᱮᱱᱛᱮ ᱟᱹᱭᱩᱨᱤᱭᱟᱹ, ᱩᱱᱠᱩ ᱠᱟᱱ ᱜᱮᱭᱟ ᱠᱚ ᱢᱮᱱᱫᱚ ᱡᱮ ᱠᱟᱛᱷᱟ ᱛᱮᱫᱚ᱾ ᱡᱮ ᱱᱩᱠᱩ ᱫᱚ ᱱᱤᱛ ᱫᱷᱟᱹᱵᱤᱡ ᱛᱮᱦᱚᱸ ᱟᱵᱚᱣᱟᱜ ᱚᱞᱪᱤᱠᱤ ᱛᱮ ᱱᱚᱣᱟ ᱥᱤᱵᱤᱞ ᱟᱲᱟᱝ ᱨᱮᱦᱚᱸ ᱨᱚᱲ ᱡᱩᱛᱩᱜ ᱠᱟᱱᱟ, ᱚᱞ ᱡᱩᱛᱩᱜ ᱠᱟᱱᱟ, ᱥᱮ ᱢᱤᱫᱴᱮᱱ ᱥᱴᱮᱱᱰᱟᱨᱰ ᱞᱮᱠᱟᱛᱮ ᱯᱷᱩᱴᱟᱹᱣ ᱡᱩᱛᱩᱜ ᱠᱟᱱᱟ, ᱱᱚᱣᱟ ᱫᱚ ᱵᱟᱠᱚ ᱢᱟᱱᱟᱣ ᱫᱟᱲᱮᱭᱟᱜ ᱠᱟᱱᱟ᱾ ᱟᱨ ᱢᱟᱱᱟᱣ ᱫᱚ ᱵᱟᱝ, ᱱᱚᱣᱟ ᱡᱮ ᱤᱱᱴᱟᱨᱱᱮᱥᱱᱟᱞ ᱯᱷᱚᱱᱮᱴᱤᱠᱮᱞ ᱟᱞᱯᱷᱟᱵᱮᱴ ᱞᱮᱠᱟᱛᱮ ᱦᱚᱸ ᱢᱤᱫᱴᱮᱱ ᱢᱟᱹᱱ ᱧᱟᱢ ᱠᱟᱫᱟ ᱚᱞᱪᱤᱠᱤ, ᱱᱤᱭᱟᱹ ᱠᱷᱚᱵᱚᱨ ᱠᱚ ᱞᱟᱹᱭ ᱯᱩᱥᱴᱟᱹᱣ ᱠᱟᱛᱮ ᱦᱚᱸ ᱯᱟᱹᱛᱭᱟᱹᱣ ᱵᱟᱠᱚ ᱟᱹᱭᱠᱟᱹᱣ ᱮᱫᱟ᱾ ᱟᱫᱚ ᱟᱠᱚ ᱫᱚ ᱡᱮᱦᱮᱛᱩ ᱠᱚ ᱢᱮᱱ ᱦᱚᱪᱚᱭᱮᱫᱟ ᱡᱮ ᱪᱤᱠᱤ ᱵᱚᱫᱚᱞ ᱛᱮᱠᱚ ᱞᱟᱹᱭ ᱦᱚᱪᱚᱭᱮᱫᱟ, ᱨᱳᱢᱟᱱ ᱫᱚ ᱩᱱᱟᱹᱜ ᱵᱟᱠᱚ ᱞᱟᱹᱭ ᱞᱮᱫᱟ, ᱡᱟᱹᱥᱛᱤ ᱨᱤᱯᱳᱨᱴ ᱧᱟᱢ ᱞᱮᱠᱟᱛᱮ ᱠᱚ ᱧᱟᱢ ᱮᱫᱟ ᱡᱟᱦᱟᱸ, ᱢᱟᱱᱮ ᱠᱚ ᱞᱟᱹᱭ ᱠᱟᱣᱫᱟ ᱤᱭᱟᱹ, ᱫᱮᱵᱽᱱᱟᱜᱚᱨᱤ ᱚᱠᱠᱷᱚᱨ ᱛᱮ᱾ ᱫᱮᱵᱽᱱᱟᱜᱚᱨᱤ, ᱫᱮᱵᱽᱱᱟᱜᱚᱨᱤ, ᱢᱟᱱᱮ ᱦᱤᱱᱫᱤ ᱚᱠᱠᱷᱚᱨ ᱜᱮ ᱮᱠ ᱠᱚᱛᱷᱟᱭ᱾ ᱦᱮᱸ, ᱦᱳᱭ, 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 ᱦᱳᱭ᱾ ᱦᱤᱱᱫᱤ ᱚᱱᱟ ᱟᱠᱷᱚᱨ ᱛᱮᱜᱮ ᱚᱞ ᱴᱷᱤᱠ ᱠᱚ ᱢᱚᱱᱮᱭᱟᱜ ᱠᱟᱱᱟ᱾ ᱛᱚ ᱚᱸᱰᱮ ᱦᱚᱸ ᱛᱚ ᱨᱤᱯᱳᱨᱴ ᱞᱮᱠᱟᱛᱮ ᱵᱟᱲᱟᱭ ᱧᱟᱢᱚᱜ ᱠᱟᱱᱟ ᱡᱮ ᱫᱟᱜ ᱛᱟᱦᱞᱮ ᱢᱟ ᱦᱤᱱᱫᱤ ᱟᱠᱷᱚᱨ ᱛᱮᱜᱮ ᱥᱮ ᱫᱮᱵᱽᱱᱟᱜᱚᱨᱤ ᱛᱮᱵᱚ ᱵᱟᱱᱟᱱ ᱠᱟᱜ ᱞᱮᱜᱮ᱾ ᱚᱱᱟ ᱵᱟᱱᱟᱱ ᱨᱮᱦᱚᱸ ᱟᱴᱚᱠᱚᱜ ᱠᱟᱱᱟ ᱠᱚ᱾ ᱟᱫᱚ ᱚᱸᱰᱮ ᱦᱚᱸ ᱚᱱᱮ ᱫᱟᱜ ᱚᱞ ᱠᱟᱛᱮ ᱡᱟᱦᱟᱸ ᱞᱚᱴᱟ ᱰᱷᱩᱰᱟᱹᱜ ᱠᱚ ᱢᱟᱱᱟᱣ ᱥᱟᱱᱟᱭᱮᱫ ᱠᱚᱣᱟ, ᱡᱟᱦᱟᱸ ᱦᱤᱱᱫᱤ ᱨᱮ ᱵᱟᱹᱱᱩᱜᱼᱟ᱾ ᱦᱮᱸ, ᱦᱮᱸ᱾ ᱟᱫᱚ ᱮᱱᱠᱷᱟᱱ ᱥᱚᱡᱷᱮ ᱠᱟᱛᱷᱟ ᱛᱮ ᱠᱟᱱᱟ, ᱱᱩᱠᱩ ᱡᱟᱦᱟᱸ ᱠᱩᱠᱞᱤ ᱞᱮᱠᱟᱛᱮ, ᱱᱩᱠᱩ ᱛᱟᱭᱚᱢ ᱨᱮ ᱢᱮᱱᱟᱜ ᱠᱚᱣᱟ, ᱤᱥᱟᱹᱭ ᱦᱚᱲ ᱢᱮᱱᱟᱜ ᱠᱚᱣᱟ, ᱱᱟᱣᱟ ᱰᱟᱦᱟᱨ ᱦᱚᱲ ᱢᱮᱱᱟᱜ ᱠᱚᱣᱟ᱾ ᱡᱟᱦᱟᱸᱭ ᱫᱚ ᱟᱵᱚ ᱡᱮ ᱥᱟᱱᱛᱟᱞ ᱯᱟᱨᱜᱟᱱᱟ ᱨᱮ ᱱᱤᱛ ᱦᱚᱸ ᱢᱟᱨᱮ ᱰᱟᱦᱟᱨ ᱨᱮᱱ ᱦᱚᱲ ᱢᱮᱱᱟᱜ ᱠᱚᱣᱟ, ᱱᱩᱠᱩ ᱡᱮᱱᱚ ᱤᱥᱟᱹᱭ ᱪᱟᱵᱟ ᱠᱚ, ᱱᱚᱣᱟ ᱢᱤᱫᱴᱮᱱ ᱵᱷᱟᱜᱮ ᱯᱞᱮᱱ ᱢᱮᱱᱟᱜᱼᱟ᱾ ᱢᱤᱫ ᱠᱟᱛᱷᱟ ᱛᱮ ᱱᱟᱣᱟ ᱰᱟᱦᱟᱨ ᱨᱮᱱ ᱦᱚᱲ ᱠᱟᱱᱟ ᱠᱚ ᱥᱟᱱᱟᱢ᱾ ᱟᱨ ᱩᱱᱠᱩ ᱨᱮᱱ ᱜᱮ ᱯᱚᱯᱚᱝᱲᱟ ᱠᱟᱱᱟ ᱠᱚ, ᱯᱟᱹᱴᱷᱩᱣᱟᱹ ᱠᱟᱱᱟ ᱠᱚ, ᱱᱩᱠᱩ ᱠᱚ ᱵᱤᱨᱳᱫᱷ ᱮᱫᱟ᱾ ᱵᱟᱠᱷᱟᱡ ᱫᱚ ᱢᱟᱨᱮ ᱰᱟᱦᱟᱨ ᱨᱮᱱ ᱦᱚᱲ ᱫᱚ ᱚᱱᱛᱮ ᱱᱤᱛ ᱦᱚᱸ ᱪᱤᱠᱤ ᱫᱚᱠᱚ ᱪᱟᱨᱪᱟᱭᱮᱫᱟ᱾ ᱟᱪᱪᱷᱟ ᱜᱚᱢᱠᱮ, ᱢᱤᱫᱴᱮᱱ ᱩᱱᱠᱩᱣᱟᱜ ᱚᱵᱷᱤᱡᱳᱜᱽ ᱠᱟᱱᱟ, ᱚᱱᱟ ᱫᱚ ᱦᱩᱭᱩᱜ ᱠᱟᱱᱟ ᱡᱮ ᱩᱲᱤᱥᱥᱟ ᱨᱮᱱ ᱦᱚᱲᱟᱜ ᱞᱮᱝᱜᱩᱭᱮᱡᱽ, ᱡᱟᱦᱟᱸ ᱵᱷᱟᱥᱟ ᱵᱚᱱ ᱨᱚᱲ, ᱩᱱᱠᱩ ᱠᱷᱚᱡ ᱥᱟᱱᱛᱟᱞ ᱯᱟᱨᱜᱟᱱᱟ ᱨᱮᱱ ᱦᱚᱲᱟᱜ ᱵᱷᱟᱥᱟ ᱯᱟᱨᱛᱷᱚᱠᱠᱚ ᱦᱮᱱᱟᱜ ᱠᱟᱫᱟ ᱥᱮ ᱦᱩᱭᱩᱜ ᱠᱟᱱᱟ, ᱚᱱᱟ ᱫᱚ ᱥᱟᱵᱷᱟᱵᱤᱠ ᱦᱮᱱᱟᱜ ᱜᱮᱭᱟ ᱥᱮ ᱛᱟᱦᱮᱱ ᱜᱮᱭᱟ, ᱥᱮ ᱟᱞᱮ ᱱᱚᱛᱮᱱ ᱠᱚᱦᱚᱸ ᱡᱩᱫᱟᱹ ᱧᱚᱜ ᱞᱮ ᱨᱚᱲᱟ ᱟᱨ ᱟᱯᱮ ᱡᱟᱦᱟᱸᱭ ᱦᱟᱸᱜ ᱚᱱᱛᱮ ᱦᱮᱱᱟᱜ ᱯᱮᱭᱟ, ᱫᱤᱱᱟᱡᱽᱯᱩᱨ, ᱟᱯᱮ ᱦᱚᱸ ᱛᱷᱚᱲᱟ ᱜᱟᱱ ᱫᱚ ᱴᱟᱱ ᱫᱚ ᱡᱩᱫᱟᱹᱜ ᱛᱟᱯᱮ ᱜᱮᱭᱟ᱾ ᱟᱫᱚ ᱦᱚᱸᱜᱼᱚ ᱱᱤᱭᱟᱹ ᱨᱮᱱᱟᱜ ᱮᱱᱥᱟᱨ ᱨᱮ ᱪᱮᱫ ᱮᱢ ᱢᱮᱛᱟ ᱠᱚᱣᱟ? ᱴᱚᱴᱷᱟ ᱵᱷᱮᱜᱟᱨ ᱨᱮ ᱵᱷᱟᱥᱟ ᱯᱟᱞᱴᱟᱜ ᱠᱟᱱ ᱛᱟᱵᱚᱱᱟ, ᱯᱟᱞᱴᱟᱣ ᱠᱷᱟᱹᱛᱤᱨ ᱛᱮ ᱩᱱᱠᱩ ᱚᱱᱟ ᱥᱠᱨᱤᱯᱴ ᱠᱚ ᱵᱤᱨᱩᱫᱷ ᱫᱟ, ᱢᱟᱱᱮ ᱵᱷᱟᱥᱟ ᱫᱚ ᱵᱟᱠᱚ ᱵᱤᱨᱩᱫᱷ ᱫᱟ, ᱥᱠᱨᱤᱯᱴ ᱠᱚ ᱵᱤᱨᱩᱫᱷ ᱫᱟ᱾ ᱦᱚᱸᱜᱼᱚ ᱱᱤᱭᱟᱹ ᱨᱮᱱᱟᱜ ᱛᱮᱞᱟ ᱨᱮ ᱪᱮᱫ ᱮᱢ ᱮᱢᱟ? ᱴᱷᱤᱠ, ᱴᱷᱤᱠ, ᱴᱷᱤᱠ᱾ ᱟᱫᱚ ᱱᱚᱣᱟ ᱛᱮᱞᱟ ᱫᱚ ᱱᱚᱣᱟ ᱠᱟᱱᱟ, ᱟᱠᱚ ᱡᱮᱢᱚᱱ ᱚᱸᱰᱮ ᱰᱩᱢᱠᱟᱹ ᱨᱮ ᱢᱮᱱᱟᱜ ᱠᱚᱣᱟ, ᱟᱠᱚᱣᱟᱜ ᱨᱚᱲ ᱨᱮ ᱦᱤᱱᱫᱤ ᱠᱚ ᱢᱮᱥᱟᱞ ᱞᱮᱫᱟ᱾ ᱦᱮᱸ, ᱱᱚᱝᱠᱟ ᱠᱚ ᱞᱟᱹᱭ ᱠᱟᱱᱟ, ᱡᱮᱢᱚᱱ ᱤᱧᱟᱹᱜ ᱡᱟᱱᱠᱟᱨᱤ ᱞᱮᱠᱟᱛᱮ, ᱥᱮ ᱞᱮᱠᱤᱱ, ᱟᱨ ᱟᱭᱢᱟ ᱠᱟᱛᱷᱟ ᱠᱚᱜᱮ ᱟᱵᱚᱣᱟᱜ ᱦᱚᱲ ᱟᱲᱟᱝ ᱵᱚᱫᱚᱞ ᱛᱮ ᱦᱤᱱᱫᱤ ᱠᱟᱛᱷᱟ ᱠᱚ ᱢᱮᱥᱟᱞᱟᱜ ᱠᱟᱱᱟ᱾ ᱟᱫᱚ ᱮᱱᱠᱷᱟᱱ ᱚᱸᱰᱮ ᱦᱚᱸᱛᱚ ᱟᱠᱚ ᱦᱚᱸᱛᱚ ᱠᱚ ᱥᱟᱯᱷᱟ ᱠᱟᱛᱷᱟ ᱫᱚ ᱵᱟᱠᱚ ᱫᱚᱦᱚ ᱫᱟᱲᱮᱭᱟᱜ ᱠᱟᱱᱟ ᱟᱵᱚ ᱥᱟᱱᱛᱟᱲ ᱟᱲᱟᱝ ᱨᱮᱱᱟᱜ᱾ ᱦᱮᱸ, ᱟᱫᱚ ᱮᱱᱠᱷᱟᱱ ᱱᱚᱣᱟ ᱢᱟ ᱥᱩᱪᱤᱛ ᱠᱟᱱᱟ ᱡᱮ ᱟᱵᱚ ᱡᱟᱦᱟᱸ ᱵᱚ ᱵᱟᱲᱟᱭ ᱜᱮᱭᱟ ᱡᱮ ᱯᱨᱚᱛᱤ 100 ᱠᱤᱞᱳᱢᱤᱴᱟᱨ ᱚᱱᱛᱚᱨ ᱥᱮ ᱥᱮᱫᱟᱭ ᱠᱟᱛᱷᱟ ᱞᱮᱠᱟᱛᱮ ᱦᱚᱸ ᱟᱨᱠᱤ ᱢᱤᱫ ᱵᱤᱛᱟᱹ ᱦᱚᱸ ᱦᱟᱱᱛᱮ ᱱᱟᱛᱮ ᱞᱮᱱᱠᱷᱟᱱ ᱢᱤᱫᱴᱮᱡ ᱜᱟᱰᱟ ᱫᱟᱜ ᱨᱮᱱᱟᱜ ᱥᱤᱵᱤᱞ ᱫᱟᱜ ᱦᱚᱸ ᱥᱤᱵᱤᱞ ᱯᱟᱞᱴᱟᱜᱼᱟ᱾ ᱱᱚᱣᱟ ᱥᱮᱫᱟᱭ ᱠᱟᱛᱷᱟ ᱦᱚᱸ ᱞᱟᱹᱭ ᱢᱮᱱᱟᱜ ᱜᱮᱭᱟ ᱱᱚᱣᱟ ᱠᱟᱛᱷᱟ᱾ ᱟᱫᱚ ᱱᱚᱝᱠᱟ ᱚᱫᱚᱞ ᱵᱚᱫᱚᱞ ᱫᱚ ᱢᱮᱱᱟᱜ ᱜᱮ ᱛᱟᱵᱚᱱᱟ᱾ ᱟᱵᱚ ᱵᱟᱝᱞᱟ ᱨᱮᱱ ᱡᱟᱦᱟᱸᱭ ᱢᱮᱱᱟᱜ ᱵᱚᱱᱟ, ᱟᱵᱚ ᱫᱚ ᱱᱟᱥᱮᱭᱟᱜ ᱵᱟᱝᱞᱟ ᱢᱤᱫ ᱵᱟᱨ ᱠᱟᱛᱷᱟ ᱵᱚ ᱨᱚᱲ ᱢᱮᱥᱟᱞ ᱜᱮᱭᱟ, ᱥᱮ ᱵᱟᱝᱞᱟ ᱨᱮᱱᱟᱜ ᱱᱟᱥᱮᱭᱟᱜ ᱫᱷᱟᱥ ᱛᱮᱵᱚ ᱨᱚᱲᱟ, ᱥᱮ ᱱᱩᱠᱩ ᱩᱲᱤᱥᱥᱟ ᱨᱮᱱ ᱫᱚ ᱩᱲᱤᱭᱟ ᱫᱷᱟᱥ ᱛᱮᱠᱚ ᱨᱚᱲᱟ, ᱟᱥᱟᱢ ᱨᱮᱱ ᱚᱥᱚᱢᱤᱭᱟ ᱫᱷᱟᱥ ᱛᱮᱠᱚ ᱨᱚᱲᱟ᱾ ᱱᱚᱣᱟ ᱫᱚ ᱢᱮᱱᱟᱜ ᱜᱮ ᱛᱟᱵᱚᱱ ᱜᱮᱭᱟ᱾ ᱟᱫᱚ ᱡᱟᱦᱟᱸᱴᱟᱜ ᱚᱨᱥᱚᱝ ᱮᱱᱛᱮ ᱱᱤᱛᱚᱜ ᱡᱟᱦᱟᱸ ᱤᱭᱟᱹ ᱠᱚ ᱢᱮᱛᱟᱜᱼᱟ ᱮᱱᱛᱮ, ᱱᱚᱣᱟ ᱫᱚ ᱢᱚᱰᱟᱨᱱᱟᱭᱡᱮᱥᱚᱱ ᱨᱮᱱᱟᱜ ᱢᱤᱫᱴᱮᱡ ᱥᱟᱭᱠᱳᱞᱚᱡᱤᱠᱟᱞ ᱨᱮᱜᱤᱝ ᱦᱚᱸ ᱨᱮᱜᱤᱝ ᱠᱟᱱᱟ᱾ ᱱᱚᱣᱟ ᱨᱮᱱᱟᱜ ᱚᱨᱥᱚᱝ ᱫᱚ ᱡᱚᱛᱚ ᱦᱚᱲ ᱜᱮᱵᱚ ᱯᱟᱲᱟᱜ ᱠᱟᱱ ᱜᱮᱭᱟ᱾ ᱟᱫᱚ ᱮᱱᱛᱮ ᱨᱮᱦᱚᱸ ᱱᱚᱣᱟ ᱠᱷᱟᱹᱛᱤᱨ ᱛᱮᱫᱚ ᱚᱠᱚᱭ ᱦᱚᱸᱛᱚ ᱵᱟᱠᱚ ᱵᱤᱨᱩᱫᱷ ᱫᱟ ᱱᱚᱣᱟ ᱫᱚ᱾ ᱱᱚᱣᱟ ᱛᱚ ᱵᱤᱨᱩᱫᱷ ᱡᱟᱹᱨᱩᱲ ᱛᱟᱦᱮᱸ ᱠᱟᱱᱟ ᱡᱮ ᱪᱮᱫᱟᱜ ᱟᱵᱚ ᱢᱟᱱᱮ ᱦᱤᱱᱫᱤ ᱨᱮᱱᱟᱜ ᱚᱨᱥᱚᱝ ᱨᱮ ᱪᱮᱫᱟᱜ ᱵᱚ ᱯᱟᱲᱟᱜᱼᱟ? ᱦᱤᱱᱫᱤ ᱛᱚ ᱩᱱᱟᱹᱜ ᱥᱟᱯᱷᱟ ᱤᱭᱟᱹ ᱛᱚ ᱵᱟᱝ ᱠᱟᱱᱟ ᱛᱚ, ᱢᱤᱫᱴᱮᱡ ᱯᱟᱹᱨᱥᱤ ᱥᱮ ᱵᱷᱟᱥᱟ ᱵᱟᱝ ᱠᱟᱱᱟ᱾ ᱪᱮᱫᱟᱜ ᱥᱮ ᱢᱤᱫ ᱵᱟᱨ ᱡᱟᱦᱟᱸ ᱠᱟᱛᱷᱟ ᱢᱮᱱᱟᱜ ᱛᱟᱠᱚ ᱦᱤᱱᱫᱤ ᱛᱮᱠᱚ ᱨᱚᱲᱟ, ᱡᱟᱦᱟᱸ ᱫᱚ ᱟᱵᱚᱣᱟᱜ ᱯᱟᱹᱨᱥᱤ ᱫᱚ ᱵᱮᱢᱟᱱᱚᱛ ᱠᱟᱛᱷᱟ ᱠᱟᱱᱟ ᱟᱨᱠᱤ, ᱟᱹᱰᱤ ᱵᱮᱵᱟᱹᱲᱤᱡ ᱠᱟᱛᱷᱟ ᱠᱟᱱᱟ᱾ ᱛᱚ ᱚᱱᱟ ᱠᱚᱫᱚ ᱵᱟᱵᱚ ᱵᱤᱨᱩᱫᱷ ᱵᱟᱲᱟᱭᱮᱫᱟ᱾ ᱟᱵᱚ ᱫᱚ ᱟᱵᱚ ᱵᱤᱨᱩᱫᱷ ᱨᱮᱵᱚ ᱠᱷᱟᱹᱯᱟᱹᱨᱤᱜ ᱠᱟᱱᱟ, ᱟᱵᱚ ᱡᱩᱢᱤᱫ ᱵᱚ ᱵᱟᱹᱲᱤᱡᱮᱫ ᱠᱟᱱ ᱛᱟᱵᱚᱱᱟ᱾ ᱟᱫᱚ ᱱᱚᱝᱠᱟ ᱛᱮᱫᱚ ᱮᱱᱛᱮ ᱡᱟᱦᱟᱸ ᱠᱚ ᱞᱟᱹᱭᱟ ᱟᱵᱚ ᱡᱩᱢᱤᱫ ᱵᱟᱹᱲᱤᱡ ᱜᱮ ᱢᱮᱱ ᱠᱟᱱᱟ ᱟᱨᱠᱤ᱾ ᱡᱟᱦᱟᱸᱭ ᱟᱵᱚ ᱢᱟᱨᱮ ᱰᱟᱦᱟᱨ ᱨᱮᱱ ᱠᱟᱱᱟ ᱵᱚ, ᱱᱤᱛᱚᱜ ᱵᱚ ᱪᱮᱴᱷᱟᱜ ᱠᱟᱱᱟ, ᱫᱷᱚᱨᱚᱢ ᱥᱮᱫ ᱞᱮᱠᱟ ᱛᱮᱵᱚ ᱵᱩᱡᱷᱟᱹᱣ ᱧᱟᱢ ᱮᱫᱟ, ᱟᱵᱚᱣᱟᱜ ᱡᱟᱹᱛ ᱢᱮᱱᱟᱜ ᱛᱟᱵᱚᱱ, ᱯᱟᱹᱨᱥᱤ ᱢᱮᱱᱟᱜ ᱛᱟᱵᱚᱱᱟ, ᱫᱷᱚᱨᱚᱢ ᱢᱮᱱᱟᱜ ᱛᱟᱵᱚᱱᱟ᱾ ᱦᱮᱸ, ᱱᱚᱣᱟ ᱡᱮᱱᱚ ᱢᱟᱨᱮ ᱰᱟᱦᱟᱨ ᱨᱮᱱ ᱦᱚᱲ ᱵᱟᱠᱚ ᱮᱥᱴᱟᱵᱞᱤᱥ ᱫᱟᱲᱮᱭᱟᱜ, ᱱᱚᱣᱟ ᱢᱤᱫᱴᱟᱝ ᱵᱷᱟᱜᱮ ᱥᱚᱲᱡᱚᱱᱛᱨᱚ ᱠᱟᱱᱟ᱾ ᱟᱪᱪᱷᱟ ᱜᱚᱢᱠᱮ, ᱦᱚᱸᱜᱼᱚᱭ ᱩᱱᱠᱩ ᱯᱟᱹᱴᱷᱩᱣᱟᱹ ᱜᱤᱫᱽᱨᱟᱹ ᱠᱟᱱᱟ ᱠᱚ, ᱦᱩᱭ ᱫᱟᱲᱮᱭᱟᱜᱼᱟ ᱡᱟᱦᱟᱸᱭᱟᱜ ᱠᱷᱚᱪᱟᱱᱤ ᱛᱮ ᱥᱮ ᱡᱟᱦᱟᱸᱭ ᱩᱱᱠᱩ ᱯᱮᱪᱷᱚᱱ ᱨᱮᱠᱚ ᱩᱫᱽᱜᱟᱹᱣ ᱟᱠᱟᱫ ᱠᱚᱛᱮ ᱱᱤᱭᱟᱹ ᱠᱚ ᱵᱤᱨᱳᱫᱷ ᱫᱟ, ᱢᱮᱱᱠᱷᱟᱱ ᱠᱷᱟᱹᱞᱤ ᱩᱱᱠᱩᱣᱟᱜ ᱢᱚᱛᱚ ᱵᱚᱱ ᱫᱳᱥ ᱞᱮᱠᱷᱟᱱ ᱫᱚ ᱵᱟᱝ ᱦᱩᱭᱩᱜᱼᱟ᱾ ᱟᱵᱚᱣᱟᱜ ᱠᱤ ᱛᱷᱚᱲᱟ ᱜᱟᱱ ᱦᱚᱸ ᱫᱟᱭ ᱫᱟᱭᱤᱛᱛᱚ ᱵᱟᱹᱱᱩᱜ ᱛᱟᱵᱚᱱᱟ ᱡᱮ ᱚᱸᱰᱮ ᱪᱟᱞᱟᱣ ᱠᱟᱛᱮ ᱟᱵᱚᱣᱟᱜ ᱯᱟᱹᱨᱥᱤ ᱨᱮᱱᱟᱜ ᱥᱮ ᱟᱵᱚᱣᱟᱜ ᱪᱤᱠᱤ ᱨᱮᱱᱟᱜ ᱡᱚᱛᱷᱟᱛ ᱥᱟᱺᱦᱤᱡ ᱢᱤᱫᱴᱮᱱ ᱯᱨᱚᱪᱟᱨ ᱯᱨᱚᱥᱟᱨ ᱵᱚᱱ ᱫᱚᱦᱚᱭ ᱥᱮ ᱩᱱᱠᱩ ᱵᱚᱱ ᱵᱩᱡᱷᱟᱹᱣ ᱠᱚ, ᱚᱱᱠᱟᱱᱟᱜ ᱠᱳᱱᱳ ᱫᱟᱭ ᱫᱟᱭᱤᱛᱛᱚ ᱵᱟᱹᱱᱩᱜ ᱛᱟᱵᱚᱱᱟ? ᱟᱹᱰᱤ ᱱᱟᱯᱟᱭ ᱠᱩᱠᱞᱤ ᱠᱟᱱ ᱛᱟᱵᱚᱱᱟ, ᱟᱨ ᱥᱮ ᱠᱩᱞᱤ ᱠᱟᱱ ᱛᱟᱵᱚᱱᱟ᱾ ᱱᱚᱣᱟ ᱫᱚ ᱟᱹᱰᱤ ᱡᱟᱹᱨᱩᱲ ᱠᱟᱱ ᱜᱮᱭᱟ᱾ ᱚᱸᱰᱮ ᱫᱩᱢᱠᱟᱹ ᱫᱤᱥᱚᱢ ᱨᱮ ᱟᱵᱚ ᱚᱞᱪᱤᱠᱤ ᱟᱠᱷᱚᱨ ᱵᱚᱱ ᱯᱟᱥᱱᱟᱣᱟ᱾ ᱥᱮ ᱠᱷᱟᱹᱞᱤ ᱚᱠᱷᱚᱨ ᱥᱮ ᱪᱤᱠᱤ ᱫᱚ ᱯᱟᱥᱱᱟᱣ ᱦᱚᱸ ᱵᱟᱝ, ᱥᱟᱶ ᱥᱟᱶᱛᱮ ᱟᱵᱚᱣᱟᱜ ᱡᱟᱦᱟᱸ ᱥᱮᱫᱟᱭᱟᱜ ᱢᱮᱱᱟᱜ ᱛᱟᱵᱚᱱᱟ ᱟᱹᱨᱤᱪᱟᱹᱞᱤ, ᱱᱤᱛᱚᱜ ᱯᱤᱲᱦᱤ ᱨᱮᱱ ᱚᱸᱰᱮᱱ ᱠᱚᱦᱚᱸ ᱦᱚᱭᱛᱳ ᱵᱟᱠᱚ ᱵᱟᱲᱟᱭ ᱠᱟᱱᱟ ᱩᱱᱟᱹᱜ ᱫᱚ᱾ ᱵᱚᱞᱮ ᱱᱚᱣᱟ ᱜᱮ ᱵᱩᱡᱷᱟᱹᱣ ᱧᱟᱢᱚᱜ ᱠᱟᱱᱟ᱾ ᱪᱮᱫᱟᱜ ᱥᱮ ᱱᱤᱛᱚᱜ 20 ᱠᱷᱚᱱ ᱡᱟᱹᱥᱛᱤ ᱡᱮᱜᱮᱛ ᱵᱤᱨᱫᱟᱹᱜᱟᱲ ᱨᱮ ᱯᱟᱲᱦᱟᱣ ᱪᱟᱞᱟᱜ ᱠᱟᱱᱟ᱾ ᱟᱵᱚ ᱥᱟᱱᱛᱟᱲ ᱛᱮ ᱥᱮ ᱪᱤᱠᱤ ᱦᱚᱸᱠᱚ ᱵᱮᱵᱚᱦᱟᱨ ᱮᱫᱟ ᱟᱵᱚᱣᱟᱜ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ ᱞᱮᱠᱟᱱ ᱴᱷᱟᱶ ᱨᱮ᱾ ᱟᱫᱚ ᱚᱱᱟ ᱚᱠᱛᱚ ᱨᱮ ᱚᱸᱰᱮ ᱯᱟᱥᱱᱟᱣ ᱫᱚ ᱡᱟᱹᱨᱩᱲᱟ, ᱛᱚᱵᱮ ᱥᱮᱢᱞᱮᱫ ᱛᱟᱞᱟ ᱠᱷᱚᱱ ᱚᱸᱰᱮ ᱫᱚ ᱡᱮ ᱵᱟᱝ ᱪᱟᱞᱟᱜ ᱠᱟᱱᱟ ᱠᱟᱹᱢᱤ, ᱚᱱᱠᱟ ᱫᱚ ᱵᱟᱝ, ᱚᱞᱨᱮᱰᱤ ᱠᱚ ᱠᱟᱹᱢᱤᱭᱮᱫᱟ᱾ ᱟᱪᱪᱷᱟ, ᱟᱫᱚ ᱠᱟᱹᱢᱤ ᱛᱩᱞᱩᱡ ᱨᱮᱦᱚᱸ ᱡᱟᱦᱟᱸ ᱴᱚᱴᱷᱟ ᱨᱮᱠᱚ ᱠᱟᱹᱢᱤ ᱵᱟᱲᱟᱭᱮᱫᱟ, ᱱᱚᱣᱟ ᱵᱩᱡᱷᱟᱹᱣ ᱛᱮ ᱵᱩᱡᱷᱟᱹᱣ ᱧᱟᱢᱚᱜᱼᱟ᱾ ᱟᱫᱚ ᱡᱟᱦᱟᱸᱭ ᱡᱩᱫᱤ ᱵᱩᱡᱷᱟᱹᱣ ᱜᱮ ᱵᱟᱝ ᱥᱟᱱᱟᱭᱮᱭᱟ, ᱥᱮ ᱚᱱᱠᱟ ᱠᱞᱟᱥ ᱨᱮ ᱡᱟᱦᱟᱸ ᱨᱮ ᱠᱞᱟᱥ ᱦᱩᱭᱩᱜ ᱠᱟᱱ ᱛᱟᱵᱚᱱᱟ, ᱥᱮᱪᱮᱫ ᱟᱠᱷᱲᱟ ᱦᱩᱭᱩᱜ ᱠᱟᱱ ᱛᱟᱵᱚᱱᱟ, ᱤᱛᱩᱱ ᱟᱥᱲᱟ ᱦᱩᱭᱩᱜ ᱠᱟᱱ ᱛᱟᱵᱚᱱᱟ, ᱚᱸᱰᱮ ᱡᱩᱫᱤ ᱵᱟᱭ ᱦᱤᱡᱩᱜ ᱠᱷᱟᱱ, ᱥᱮᱪᱮᱫ ᱵᱟᱝ ᱥᱟᱱᱟᱭᱮ ᱠᱷᱟᱱ, ᱩᱱᱤ ᱫᱚ ᱥᱮᱪᱮᱫ ᱫᱚ ᱢᱩᱥᱠᱤᱞ ᱜᱮᱭᱟ᱾ ᱮᱱᱛᱮ ᱨᱮᱦᱚᱸ ᱚᱸᱰᱮ ᱥᱮᱢᱞᱮᱫ ᱛᱟᱞᱟᱛᱮ ᱠᱟᱹᱢᱤ ᱫᱚ ᱪᱟᱞᱟᱜ ᱠᱟᱱᱟ, ᱚᱸᱰᱮ ᱪᱟᱞᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱦᱚᱲᱟᱜ ᱠᱷᱚᱵᱚᱨ ᱞᱮᱠᱟ ᱛᱮᱜᱮ ᱵᱟᱲᱟᱭᱚᱜ ᱠᱟᱱᱟ, ᱡᱟᱦᱟᱸᱭ ᱡᱩᱫᱤ ᱥᱮᱪᱮᱫ ᱵᱟᱝ ᱥᱟᱱᱟᱭᱮ ᱠᱷᱟᱱ, ᱵᱮᱜᱚᱨ ᱴᱷᱤᱠ ᱠᱟᱛᱮ ᱜᱮ ᱵᱤᱨᱳᱫᱷᱤᱛᱟᱭᱟ᱾ ᱟᱫᱚ ᱩᱱᱤ ᱫᱚ ᱥᱮᱪᱮᱫ ᱨᱮᱱᱟᱜ ᱰᱟᱦᱟᱨ ᱫᱚ ᱵᱟᱹᱱᱩᱜᱼᱟ᱾ ᱮᱱᱛᱮ ᱨᱮᱦᱚᱸ ᱚᱸᱰᱮ ᱫᱚ ᱟᱵᱚᱣᱟᱜ ᱥᱮᱢᱞᱮᱫ ᱛᱟᱞᱟᱛᱮ ᱵᱨᱟᱧᱪ ᱦᱚᱸ ᱢᱮᱱᱟᱜᱼᱟ, ᱱᱟᱣᱟ ᱜᱮ ᱟᱵᱟᱨ ᱱᱚᱣᱟ ᱟᱭᱥᱣᱟ ᱡᱟᱦᱟᱸ ᱛᱟᱞᱟᱛᱮ, ᱡᱟᱦᱟᱸ ᱠᱚ ᱢᱮᱛᱟᱜ ᱠᱟᱱᱟ ᱚᱞ ᱤᱱᱰᱤᱭᱟ ᱥᱟᱱᱛᱟᱲ ᱨᱟᱭᱴᱟᱨᱥ ᱮᱥᱳᱥᱤᱭᱮᱥᱚᱱ ᱨᱮᱱᱟᱜ ᱡᱳᱱᱟᱞ ᱚᱸᱰᱮ ᱡᱳᱱ ᱠᱚ ᱵᱮᱱᱟᱣ ᱠᱟᱫᱟ, ᱮᱡᱮᱱᱴ ᱡᱳᱱ ᱠᱚ ᱵᱮᱱᱟᱣ ᱠᱟᱫᱟ᱾ ᱚᱸᱰᱮ ᱡᱮᱱᱚ ᱪᱟᱨᱪᱟ, ᱚᱞ ᱪᱤᱠᱤ ᱛᱮᱦᱚᱸ ᱚᱞ ᱵᱤᱞᱚᱜ ᱛᱟᱵᱚᱱᱟ, ᱥᱟᱶᱦᱮᱫ ᱪᱟᱨᱪᱟᱜ ᱛᱟᱵᱚᱱᱟ, ᱢᱮᱱᱢᱟ ᱥᱟᱱᱛᱟᱲ ᱯᱟᱹᱨᱥᱤ ᱠᱟᱱ ᱜᱮ ᱛᱟᱵᱚᱱᱟ, ᱢᱮᱱᱠᱷᱟᱱ ᱢᱤᱫᱴᱮᱱ ᱥᱴᱮᱱᱰᱟᱨᱰ ᱚᱞ ᱵᱤᱞ ᱞᱟᱹᱜᱤᱫ, ᱡᱮᱢᱚᱱ ᱟᱵᱚ ᱫᱚ ᱟᱵᱚ ᱥᱮᱱᱟᱜ ᱟᱲᱟᱝ ᱜᱮᱵᱚ ᱚᱞ ᱨᱟᱠᱟᱵᱟ, ᱡᱮᱢᱚᱱ ᱫᱚᱠᱠᱷᱤᱱ ᱵᱚᱝᱜᱚ ᱨᱮ ᱡᱮᱢᱚᱱ ᱠᱚ ᱢᱮᱱᱟ ᱯᱩᱭᱞᱩ ᱫᱚ᱾ ᱟᱵᱚ ᱫᱚ ᱪᱤᱠᱟᱹᱭᱮᱱᱟ? ᱟᱵᱚ ᱫᱚ ᱟᱵᱚ ᱪᱤᱠᱤ ᱛᱮᱜᱮ ᱯᱟᱹᱦᱤᱞ ᱵᱚ ᱚᱞᱟ᱾ ᱛᱚᱠᱷᱚᱱ ᱫᱚ ᱵᱟᱝ ᱚᱥᱩᱵᱤᱫᱷᱟᱜ ᱛᱟᱵᱚᱱᱟ᱾ ᱥᱮ ᱚᱱᱛᱮ ᱨᱮ ᱟᱬᱜᱚᱜ ᱢᱮ ᱠᱚ ᱢᱮᱱᱫᱟ, ᱫᱚᱠᱠᱷᱤᱱ ᱨᱮᱠᱚ ᱢᱮᱱᱫᱟ᱾ ᱟᱵᱚ ᱫᱚ ᱯᱷᱮᱰᱚᱜ ᱢᱮ, ᱚᱱᱟ ᱜᱮᱵᱚ ᱚᱞᱟ᱾ ᱦᱮᱸ, ᱟᱫᱚ ᱟᱵᱚᱣᱟᱜ ᱥᱟᱶᱦᱮᱫ ᱪᱟᱨᱪᱟ ᱞᱟᱹᱜᱤᱫ ᱡᱟᱦᱟᱸ ᱥᱴᱮᱱᱰᱟᱨᱰ, ᱡᱟᱦᱟᱸ ᱯᱟᱹᱨᱥᱤ ᱢᱮᱱᱟᱜ ᱛᱟᱵᱚᱱᱟ, ᱤᱱᱴᱟᱨᱱᱮᱥᱱᱟᱞ ᱯᱷᱚᱱᱮᱴᱤᱠᱮᱞ ᱟᱞᱯᱷᱟᱵᱮᱴ ᱢᱮᱱᱟᱜ ᱛᱟᱵᱚᱱᱟ, ᱚᱱᱟ ᱛᱮᱦᱚᱸ ᱥᱟᱯᱳᱨᱴ ᱫᱟᱭ ᱚᱞ ᱪᱤᱠᱤ᱾ ᱛᱚ ᱚᱱᱟᱛᱮ ᱟᱵᱚᱣᱟᱜ ᱥᱟᱶᱦᱮᱫ ᱵᱚ ᱪᱟᱨᱪᱟᱭ ᱛᱟᱵᱚᱱᱟ᱾ ᱟᱫᱚ ᱱᱚᱣᱟ ᱥᱟᱶᱦᱮᱫ ᱫᱚ ᱪᱟᱨᱪᱟ ᱫᱚ ᱵᱮᱠᱛᱤᱜᱚᱛᱚ ᱩᱫᱽᱫᱳᱜᱽ ᱛᱮ ᱚᱞ ᱵᱤᱞ ᱛᱮᱦᱚᱸ ᱪᱟᱨᱪᱟᱜ ᱛᱟᱵᱚᱱᱟ, ᱛᱟᱨᱯᱚᱨ ᱵᱟᱝ ᱵᱟᱲᱟᱭ ᱠᱷᱟᱡ ᱫᱚ ᱱᱚᱝᱠᱟ ᱟᱭᱥᱣᱟ ᱨᱮᱱᱟᱜ ᱡᱟᱦᱟᱸ ᱪᱟᱸᱜᱟ ᱠᱚ ᱢᱮᱱᱟᱜᱼᱟ, ᱵᱷᱟᱹᱨᱤ ᱜᱟᱹᱲᱭᱟᱹ ᱢᱮᱱᱟᱜ ᱠᱚᱣᱟ, ᱚᱸᱰᱮ ᱠᱚ ᱥᱟᱶ ᱵᱚ ᱡᱳᱜᱟᱡᱳᱜᱟ, ᱥᱮᱪᱮᱫ ᱨᱮᱱᱟᱜ ᱵᱚ ᱠᱩᱨᱩᱢᱩᱴᱩᱭᱟ, ᱥᱟᱶᱛᱮ ᱢᱟᱨᱮ ᱜᱟᱶᱛᱟ ᱡᱟᱦᱟᱸ ᱢᱮᱱᱟᱜ ᱠᱚᱣᱟ, ᱮᱥᱮᱠᱟ, ᱩᱱᱠᱩ ᱦᱚᱸ ᱢᱮᱱᱟᱜ ᱠᱚᱣᱟ᱾ ᱟᱫᱚ ᱚᱸᱰᱮ ᱪᱷᱩᱴᱟᱹᱣ ᱫᱚ ᱢᱮᱱᱟᱜ ᱠᱚᱜᱮᱭᱟ ᱟᱵᱚ ᱞᱳᱠᱟᱞ ᱞᱮᱠᱟᱛᱮ᱾ ᱟᱫᱚ ᱚᱱᱟᱜᱮ ᱞᱟᱹᱭ ᱞᱮᱠᱟ, ᱡᱟᱦᱟᱸᱭ ᱵᱟᱝ ᱥᱮᱪᱮᱫ ᱥᱟᱱᱟ ᱞᱮᱠᱚ ᱠᱷᱟᱡ, ᱵᱤᱨᱳᱫ ᱜᱮ ᱩᱫᱽᱫᱮᱥᱥᱚ ᱠᱟᱱ ᱛᱟᱠᱚᱣᱟ, ᱡᱩᱢᱤᱫ ᱨᱟᱹᱯᱩᱫ ᱟᱵᱚᱣᱟᱜ᱾ ᱩᱱᱠᱩ ᱫᱚ ᱟᱫᱚ ᱦᱤᱡᱩᱜᱼᱟ ᱦᱚᱭᱛᱳ ᱢᱤᱫ ᱵᱟᱨ ᱢᱤᱫ ᱫᱤᱱ, ᱩᱱᱠᱩ ᱠᱚ ᱵᱩᱡᱷᱟᱹᱣ ᱧᱟᱢᱟ, ᱪᱮᱫᱟᱜ ᱥᱮ ᱢᱤᱫ ᱵᱟᱨ ᱠᱷᱚᱵᱚᱨ ᱧᱟᱢᱚᱜ ᱠᱟᱱ ᱜᱮᱭᱟ, ᱢᱤᱫ ᱵᱟᱨ ᱜᱤᱨᱡᱟᱹ ᱠᱚᱨᱮ ᱦᱚᱸ ᱱᱮᱛᱟᱨ ᱫᱚ ᱪᱤᱠᱤ ᱛᱮᱦᱚᱸ ᱠᱚ ᱚᱞ ᱥᱚᱫᱚᱨ ᱮᱫᱟ᱾ ᱟᱪᱪᱷᱟ, ᱟᱪᱪᱷᱟ, ᱟᱪᱪᱷᱟ᱾ ᱜᱤᱨᱡᱟᱹ ᱨᱮᱱᱟᱜ ᱧᱩᱛᱩᱢ ᱠᱚ, ᱱᱚᱝᱠᱟᱱᱟᱜ ᱠᱷᱚᱵᱚᱨ ᱦᱚᱸ ᱧᱟᱢᱚᱜ ᱠᱟᱱᱟ᱾ ᱟᱨ ᱥᱟᱶᱛᱮ ᱟᱠᱚᱣᱟᱜ ᱡᱟᱦᱟᱸ ᱤᱭᱟᱹ ᱢᱮᱱᱟᱜ ᱛᱟᱠᱚᱣᱟ, ᱜᱤᱨᱡᱟᱹ ᱚᱲᱟᱜ ᱢᱮᱱᱟᱜᱼᱟ, ᱚᱱᱟ ᱢᱤᱫ ᱵᱟᱨ ᱡᱟᱭᱜᱟ ᱫᱚ ᱡᱟᱦᱮᱨ ᱜᱟᱲ ᱥᱮ ᱛᱷᱟᱱ ᱧᱩᱛᱩᱢ ᱛᱮᱦᱚᱸ ᱠᱚ ᱚᱞ ᱯᱩᱥᱴᱟᱹᱣ ᱠᱟᱫᱟ ᱪᱤᱠᱤᱛᱮ, ᱱᱚᱝᱠᱟᱱᱟᱜ ᱠᱷᱚᱵᱚᱨ ᱦᱚᱸ ᱧᱟᱢ ᱟᱠᱟᱱᱟ᱾ ᱥᱳᱥᱟᱞ ᱯᱨᱚᱥᱮᱥ ᱠᱟᱱᱟ, ᱟᱫᱚ ᱚᱱᱟ ᱫᱚ ᱚᱠᱚᱭ ᱠᱚᱫᱚ ᱦᱚᱭᱛᱳ ᱟᱭᱢᱟ ᱯᱤᱲᱦᱤ ᱛᱟᱭᱚᱢ ᱠᱚ ᱵᱩᱡᱷᱟᱹᱣᱟ᱾ ᱟᱫᱚ ᱛᱤᱱᱟᱹᱜ ᱩᱥᱟᱹᱨᱟ ᱠᱚ ᱵᱩᱡᱷᱟᱹᱣᱟ, ᱩᱱᱟᱹᱜ ᱜᱮ ᱟᱵᱚ ᱞᱟᱹᱜᱤᱫ ᱦᱚᱸ ᱱᱟᱯᱟᱭ, ᱩᱱᱠᱩ ᱞᱟᱹᱜᱤᱫ ᱦᱚᱸ ᱱᱟᱯᱟᱭ᱾ ᱜᱚᱢᱠᱮ, ᱟᱹᱰᱤ ᱢᱚᱡᱽ ᱠᱟᱛᱷᱟᱢ ᱞᱟᱹᱭ ᱠᱮᱫᱟ ᱡᱮ ᱦᱚᱸᱜᱼᱚᱭ ᱡᱮ ᱜᱤᱨᱡᱟᱹ ᱚᱲᱟᱜ ᱠᱚᱨᱮ ᱦᱚᱸ ᱪᱤᱠᱤ ᱛᱮᱠᱚ ᱚᱞ ᱫᱟ, ᱡᱟᱦᱮᱨ ᱜᱟᱲ ᱠᱚ ᱧᱩᱛᱩᱢ ᱫᱟ ᱥᱮ ᱡᱟᱦᱮᱨ ᱜᱟᱲ ᱚᱱᱟ ᱠᱚ ᱚᱞ ᱫᱟ, ᱥᱮ ᱤᱥᱟᱹᱭ ᱡᱟᱦᱮᱨ ᱨᱮ ᱚᱱᱠᱟ ᱠᱚ ᱚᱞ ᱫᱟ᱾ ᱢᱮᱱᱠᱷᱟᱱ ᱥᱟᱱᱛᱟᱞ ᱯᱟᱨᱜᱟᱱᱟ ᱨᱮᱦᱚᱸ ᱠᱤᱱᱛᱩ ᱡᱚᱛᱚ ᱦᱚᱲ ᱫᱚ ᱠᱤᱱᱛᱩ ᱦᱟᱸᱜ ᱵᱟᱠᱚ ᱵᱤᱨᱳᱫᱷ ᱫᱟ᱾ ᱟᱫᱚ ᱥᱮᱭ ᱦᱤᱥᱟᱹᱵ ᱛᱮ ᱧᱮᱞ ᱞᱮᱠᱷᱟᱱ ᱪᱤᱠᱤ ᱨᱮᱱᱟᱜ ᱡᱮ ᱦᱚᱸᱜᱼᱚᱭ ᱪᱤᱠᱤ ᱥᱠᱨᱤᱯᱴ ᱨᱮᱱᱟᱜ ᱡᱮ ᱢᱟᱱᱱᱚᱛᱟ ᱥᱮ ᱟᱵᱚ ᱵᱚᱱ ᱮᱠᱥᱮᱯᱴ ᱠᱟᱫᱟ᱾ ᱚᱞᱪᱤᱠᱤ ᱠᱚᱠᱚ ᱥᱮᱬᱟ ᱟᱠᱚ ᱠᱟᱱᱟ, ᱚᱸᱰᱮ ᱟᱵᱚ ᱚᱞᱪᱤᱠᱤ ᱵᱚ ᱥᱮᱬᱟ ᱠᱟᱜ ᱞᱮ, ᱥᱮᱬᱟ ᱠᱟᱛᱮ ᱵᱚ ᱪᱟᱨᱪᱟ ᱠᱟᱛᱮ ᱵᱚ ᱡᱩᱫᱤ ᱵᱚ ᱧᱟᱢ ᱠᱷᱟᱱ, ᱟᱪᱪᱷᱟ, ᱛᱚᱠᱷᱚᱱ ᱵᱚ ᱵᱤᱨᱳᱫᱷᱟ᱾ ᱢᱮᱱᱠᱷᱟᱱ ᱤᱧ ᱫᱚ ᱵᱟᱹᱧ ᱥᱮᱬᱟ ᱞᱮᱫᱟ ᱪᱤᱠᱤ ᱫᱚ, ᱢᱮᱱᱫᱚ ᱢᱤᱫ ᱠᱟᱛᱷᱟ ᱛᱮ ᱡᱟᱦᱟᱸ ᱨᱮᱠᱚ ᱥᱮᱬᱟ ᱦᱚᱪᱚᱭᱮᱫ ᱠᱚᱣᱟ, ᱪᱮᱛᱟᱱ ᱨᱮ ᱞᱟᱹᱭ ᱞᱮᱠᱟ, ᱥᱟᱶᱛᱮ ᱚᱸᱰᱮ ᱪᱤᱠᱤ ᱛᱮᱦᱚᱸ ᱠᱚ ᱚᱞ ᱵᱤᱞ ᱫᱟ, ᱯᱟᱲᱦᱟᱜ ᱠᱟᱱᱟ ᱠᱚ, ᱚᱱᱟ ᱨᱮᱱᱟᱜ ᱨᱚᱱᱚᱲ ᱢᱮᱱᱟᱜᱼᱟ ᱥᱮ ᱜᱨᱟᱢᱟᱨ ᱢᱮᱱᱟᱜᱼᱟ, ᱟᱨ ᱜᱨᱟᱢᱟᱨ ᱠᱚ ᱡᱚᱛᱚ ᱵᱩᱡᱷᱟᱹᱣ ᱛᱤᱭᱳᱜ ᱠᱟᱛᱮ ᱛᱚᱵᱮ ᱟᱹᱱᱤᱡ ᱜᱮ ᱮᱱᱛᱮ ᱵᱤᱨᱳᱫᱷ ᱦᱚᱸ ᱵᱷᱟᱜᱮᱭᱟ᱾ ᱟᱨ ᱱᱚᱣᱟ ᱯᱟᱹᱛᱭᱟᱹᱣ ᱢᱮᱱᱟᱜᱼᱟ, ᱱᱚᱣᱟ ᱠᱚ ᱪᱮᱫ ᱞᱮᱠᱷᱟᱱ ᱫᱚ ᱵᱤᱨᱳᱫᱷ ᱨᱮᱱᱟᱜ ᱡᱟᱭᱜᱟ ᱜᱮ ᱵᱟᱹᱱᱩᱜᱼᱟ᱾ ᱟᱫᱚ ᱯᱟᱹᱴᱷᱩᱣᱟᱹ ᱠᱟᱱᱟ ᱠᱚ ᱡᱚᱠᱷᱚᱱ, ᱯᱟᱹᱴᱷᱩᱣᱟᱹ ᱫᱚ ᱮᱛᱚᱦᱚᱵ ᱨᱮᱫᱚ ᱢᱟᱱᱮ ᱵᱷᱟᱹᱨᱭᱟᱹ ᱥᱮ ᱱᱟᱣᱟ ᱡᱚᱞ ᱫᱚ ᱵᱟᱠᱚ ᱜᱚᱜ ᱫᱟᱲᱮᱭᱟᱜᱼᱟ, ᱟᱹᱰᱤ ᱦᱟᱢᱟᱞ ᱜᱮᱠᱚ ᱟᱹᱭᱠᱟᱹᱣᱟ᱾ ᱟᱪᱪᱷᱟ, ᱟᱪᱪᱷᱟ᱾ ᱟᱫᱚ ᱱᱟᱥᱮᱭᱟᱜ ᱠᱚ ᱜᱚᱜ ᱞᱮᱠᱷᱟᱱ ᱠᱚ ᱵᱩᱡᱷᱟᱹᱣ ᱧᱟᱢᱟ, ᱛᱟᱨᱮᱱ ᱠᱚ ᱦᱮᱣᱟᱜ ᱛᱟᱠᱚᱣᱟ᱾ ᱟᱫᱚ ᱢᱤᱫᱴᱮᱡ ᱥᱮᱪᱮᱫ ᱨᱮᱱᱟᱜ ᱟᱠᱷᱲᱟ ᱫᱚ ᱢᱤᱫᱴᱮᱡ ᱪᱟᱱᱟᱪ ᱨᱮᱜᱮ ᱥᱮ ᱢᱤᱫᱴᱮᱡ ᱠᱞᱟᱥ ᱨᱮ ᱵᱟᱝ ᱯᱩᱨᱟᱹᱜᱼᱟ᱾ ᱢᱤᱫᱴᱮᱡ ᱫᱷᱟᱯ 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 ᱛᱮ ᱡᱚᱠᱷᱚᱱ ᱠᱞᱟᱥ ᱠᱞᱟᱥ ᱛᱮᱠᱚ ᱦᱟᱨᱟ ᱵᱩᱨᱩᱜᱼᱟ, ᱩᱱᱠᱩ ᱟᱠᱚ ᱞᱟᱹᱜᱤᱫ ᱦᱚᱸ ᱟᱠᱚᱣᱟᱜ ᱦᱟᱯᱮᱱ ᱫᱤᱱ ᱨᱮ ᱪᱟᱹᱠᱨᱤ ᱵᱟᱹᱠᱨᱤ ᱧᱟᱢ ᱞᱟᱹᱜᱤᱫ ᱥᱮ ᱱᱤᱡᱮᱨᱟᱜ, ᱢᱟᱱᱮ ᱡᱮ ᱢᱟᱱᱣᱟ ᱠᱟᱱᱟᱢ, ᱦᱚᱲ ᱠᱟᱱᱟᱢ, ᱢᱤᱫᱴᱮᱡ ᱯᱟᱹᱨᱥᱤ ᱨᱮᱱᱟᱜ ᱢᱤᱫᱴᱮᱡ ᱥᱴᱮᱱᱰᱟᱨᱰ, ᱢᱤᱫᱴᱮᱡ ᱡᱟᱦᱟᱸ ᱞᱤᱯᱤ ᱢᱮᱱᱟᱜᱼᱟ, ᱪᱤᱠᱤ ᱢᱮᱱᱟᱜᱼᱟ, ᱱᱚᱣᱟ ᱵᱤᱨᱩᱫᱽ ᱫᱚ ᱢᱤᱫᱴᱮᱡ ᱵᱤᱱ ᱥᱤᱠᱷᱱᱟᱹᱛ ᱦᱚᱲᱟᱜ ᱢᱤᱫᱴᱮᱡ ᱤᱭᱟᱹ ᱠᱟᱱᱟ, ᱪᱤᱛᱟᱹᱨ ᱠᱟᱱᱟ᱾ ᱟᱨ ᱱᱚᱝᱠᱟ ᱠᱟᱹᱢᱤ ᱫᱚ ᱮᱱᱛᱮ ᱵᱷᱟᱜᱮ ᱡᱩᱫᱤ ᱯᱟᱹᱴᱷᱩᱣᱟᱹ ᱠᱟᱱ ᱠᱷᱟᱡ, ᱱᱚᱣᱟ ᱫᱚ ᱛᱤᱥ ᱦᱚᱸ ᱵᱟᱠᱚ ᱠᱚᱨᱟᱣᱟ᱾ ᱟᱫᱚ ᱚᱱᱟ ᱠᱷᱟᱹᱛᱤᱨ ᱯᱟᱹᱴᱷᱩᱣᱟᱹ ᱠᱚ ᱞᱟᱹᱜᱤᱫ ᱢᱮᱥᱮᱡᱽ ᱫᱚ ᱱᱚᱣᱟ ᱠᱟᱱᱟ, ᱮᱛᱚᱦᱚᱵ ᱥᱮᱪᱮᱫ ᱞᱮᱱ ᱜᱮ ᱞᱟᱦᱟ, ᱥᱮᱪᱮᱫ ᱞᱮᱱ ᱨᱮᱜᱮ ᱵᱚ, ᱟᱨ ᱥᱮᱪᱮᱫ ᱫᱚ ᱦᱚᱭᱛᱚ ᱢᱤᱫ ᱢᱟᱥᱤᱠ ᱠᱞᱟᱥ ᱨᱮᱱᱟᱜ ᱵᱩᱡᱷᱟᱹᱣ ᱦᱚᱪᱚᱭᱮᱫ ᱠᱟᱱᱟ, ᱱᱚᱝᱠᱟ ᱵᱤᱥᱚᱭ ᱫᱚ ᱵᱟᱝ ᱠᱟᱱᱟ᱾ ᱟᱨ ᱱᱚᱣᱟ ᱫᱚ ᱪᱮᱫ ᱞᱮᱠᱟ ᱟᱵᱚ ᱩᱱᱟᱹᱜ ᱫᱤᱱ ᱫᱷᱚᱨᱮ ᱦᱤᱱᱫᱤ ᱛᱮᱵᱚ ᱯᱟᱲᱦᱟᱣ ᱠᱟᱱᱟ, ᱤᱝᱨᱮᱡᱤ ᱛᱮᱵᱚ ᱯᱟᱲᱦᱟᱣ ᱠᱟᱱᱟ, ᱥᱮ ᱵᱟᱝᱞᱟ ᱛᱮᱵᱚ ᱯᱟᱲᱦᱟᱣ ᱠᱟᱱᱟ, ᱥᱮ ᱚᱥᱚᱢᱤᱭᱟ ᱛᱮᱵᱚ ᱯᱟᱲᱦᱟᱣ ᱠᱟᱱᱟ, ᱱᱚᱝᱠᱟ ᱚᱠᱚᱭ ᱫᱚ 10 ᱥᱴᱮᱱᱰᱟᱨᱰ ᱯᱟᱲᱦᱟᱣ ᱠᱟᱱᱟ, 12 ᱥᱴᱮᱱᱰᱟᱨᱰ ᱯᱟᱲᱦᱟᱣ ᱠᱟᱱᱟ, ᱜᱨᱮᱡᱩᱭᱮᱥᱚᱱ ᱠᱮᱫᱟ ᱵᱚ, ᱢᱟᱥᱴᱟᱨ ᱰᱤᱜᱽᱨᱤ ᱠᱟᱫᱟ ᱵᱚ, ᱩᱱᱟᱹᱜ ᱫᱤᱱ ᱵᱚ ᱯᱟᱲᱦᱟᱣ ᱠᱟᱱᱟ, ᱚᱱᱟ ᱠᱚ ᱮᱴᱟᱜ ᱪᱷᱟᱹᱛᱤᱠ ᱡᱟᱹᱛ ᱠᱚᱣᱟᱜ ᱯᱟᱹᱨᱥᱤ ᱟᱨ ᱞᱤᱯᱤ ᱠᱚᱛᱮ᱾ ᱛᱟᱦᱞᱮ ᱱᱤᱡᱮᱨᱟᱜ ᱛᱮ ᱛᱟᱦᱞᱮ ᱡᱟᱹᱥᱛᱤ ᱫᱤᱱ ᱪᱟᱨᱪᱟ ᱛᱮ ᱚᱠᱟ ᱚᱥᱩᱵᱤᱫᱷᱟ ᱚᱠᱟᱴᱷᱮᱱ ᱛᱟᱵᱚᱱ? ᱟᱫᱚ ᱟᱵᱚᱣᱟᱜ ᱥᱤᱥᱴᱮᱢ ᱡᱟᱦᱟᱸ ᱠᱟᱱ ᱛᱟᱵᱚᱱᱟ ᱯᱷᱚᱨᱢᱟᱞ ᱮᱰᱩᱠᱮᱥᱚᱱ ᱨᱮ, ᱱᱤᱛᱚᱜ ᱵᱚᱞᱚ ᱟᱠᱟᱱ ᱛᱟᱵᱚᱱᱟ ᱟᱵᱚᱣᱟᱜ ᱥᱟᱱᱛᱟᱲ ᱛᱮ ᱯᱟᱲᱦᱟᱣ ᱦᱚᱸ ᱚᱞᱪᱤᱠᱤ ᱛᱮ, ᱱᱚᱣᱟ ᱵᱚ ᱪᱟᱨᱪᱟᱭᱟ, ᱮᱴᱟᱜ ᱠᱚ ᱞᱮᱠᱟ ᱵᱚ ᱫᱟᱭᱟ ᱫᱩᱞᱟᱹᱲᱟᱜᱼᱟ᱾ ᱮᱵᱚᱝ ᱱᱚᱣᱟ ᱫᱟᱭᱟ ᱫᱩᱞᱟᱹᱲ ᱠᱟᱨᱚᱱ ᱫᱚ ᱱᱤᱡᱮᱨᱟᱜ ᱮᱠᱟᱰᱮᱢᱤᱠ ᱮᱰᱵᱷᱟᱱᱥᱢᱮᱱᱴ ᱞᱟᱹᱜᱤᱫ ᱜᱮ ᱡᱟᱹᱨᱩᱲᱚᱜ ᱠᱟᱱᱟ᱾ ᱱᱚᱣᱟ ᱫᱚ ᱟᱭᱢᱟ ᱨᱚᱠᱚᱢ ᱨᱤᱯᱳᱨᱴ ᱢᱮᱱᱟᱜᱼᱟ᱾ ᱨᱤᱯᱳᱨᱴ ᱦᱚᱸ ᱡᱮᱢᱚᱱ IPA ᱨᱮᱱᱟᱜ ᱨᱤᱯᱳᱨᱴ ᱛᱷᱚᱲᱟ ᱜᱟᱱ ᱞᱟᱦᱟᱨᱮ ᱡᱮᱢᱚᱱ ᱞᱟᱹᱭ ᱦᱩᱭᱱᱟ, ᱥᱟᱶ ᱥᱟᱶᱛᱮ ᱱᱤᱛᱚᱜ ᱦᱩᱭᱩᱜ ᱠᱟᱱᱟ ᱫᱤᱞᱞᱤ ᱥᱟᱦᱤᱛᱛᱚ ᱮᱠᱟᱰᱮᱢᱤ ᱨᱮᱦᱚᱸ ᱚᱞ ᱵᱤᱞ ᱨᱮ ᱥᱤᱨᱯᱟᱹ ᱧᱟᱢᱚᱜ ᱠᱟᱱᱟ᱾ ᱥᱤᱞ ᱨᱮ ᱴᱨᱟᱱᱥᱞᱮᱴᱚᱨ ᱵᱟᱠᱚ ᱧᱟᱢᱚᱜ ᱠᱟᱱ ᱛᱟᱵᱚᱱᱟ, ᱡᱟᱦᱟᱸ Central Institute of Indian Language ᱨᱮ᱾ ᱟᱨ ᱵᱟᱹᱲᱛᱤ ᱠᱟᱭᱛᱮ ᱟᱵᱚ ᱱᱚᱣᱟ ᱦᱩᱭᱩᱜ ᱠᱟᱱᱟ ᱥᱟᱭᱮᱱᱥ ᱨᱮᱱᱟᱜ ᱥᱟᱵᱡᱮᱠᱴ ᱪᱮᱛᱟᱱ ᱨᱮ ᱴᱨᱟᱱᱥᱞᱮᱴᱚᱨ ᱵᱟᱠᱚ ᱧᱟᱢᱚᱜ ᱠᱟᱱ ᱛᱟᱵᱚᱱᱟ, ᱚᱞᱪᱤᱠᱤ ᱟᱨ ᱥᱟᱱᱛᱟᱲ ᱛᱮ᱾ ᱵᱚᱛᱚᱨ ᱛᱮ ᱟᱭᱢᱟ ᱦᱚᱲ ᱴᱨᱟᱱᱥᱞᱮᱴᱤᱝ ᱠᱟᱹᱢᱤ ᱠᱚ ᱛᱷᱤᱨ ᱛᱷᱟᱨ ᱫᱟ ᱥᱟᱭᱮᱱᱥ ᱵᱤᱥᱚᱭ ᱠᱚ ᱪᱮᱛᱟᱱ ᱨᱮ᱾ ᱱᱚᱝᱠᱟ ᱡᱟᱭᱜᱟ ᱨᱮ ᱢᱟᱨᱟᱝ ᱢᱟᱨᱟᱝ ᱥᱠᱳᱯ ᱢᱮᱱᱟᱜᱼᱟ᱾ ᱥᱟᱶᱛᱮ ᱢᱟ ᱟᱵᱚ ᱵᱤᱫᱷᱟᱱ ᱥᱚᱵᱷᱟ ᱠᱚᱨᱮ ᱥᱮ ᱱᱚᱜᱼᱚᱭ ᱞᱳᱠ ᱥᱚᱵᱷᱟ ᱠᱚᱨᱮ ᱟᱵᱚᱨᱮᱱ ᱮᱠᱥᱯᱟᱨᱴ ᱠᱚ ᱡᱟᱹᱨᱩᱲᱚᱜ ᱠᱟᱱᱟ᱾ ᱚᱱᱠᱟ ᱤᱱᱴᱟᱨᱱᱮᱥᱱᱟᱞ ᱯᱷᱤᱞᱰ ᱠᱚᱨᱮ ᱦᱚᱸ ᱟᱭᱢᱟ ᱥᱮᱢᱤᱱᱟᱨ ᱠᱚ ᱦᱩᱭᱩᱜ ᱠᱟᱱᱟ, ᱠᱚᱱᱰᱟᱠᱴ ᱦᱩᱭᱩᱜ ᱠᱟᱱᱟ, ᱚᱸᱰᱮᱱ ᱠᱚ ᱫᱳᱵᱷᱟᱥᱤ ᱞᱮᱠᱟᱛᱮ ᱠᱟᱹᱢᱤ ᱨᱮᱱᱟᱜ ᱫᱟᱣ ᱢᱮᱱᱟᱜᱼᱟ, ᱯᱞᱟᱴᱯᱷᱚᱨᱢ ᱢᱮᱱᱟᱜᱼᱟ᱾ ᱟᱫᱚ ᱯᱟᱹᱴᱷᱩᱣᱟᱹ ᱠᱚᱫᱚ ᱢᱮᱱ ᱫᱚ ᱱᱤᱡᱮᱨᱟᱜ ᱞᱟᱡ ᱟᱹᱥᱩᱞ ᱞᱟᱹᱜᱤᱫ ᱥᱟᱶ ᱥᱟᱶᱛᱮ ᱦᱟᱯᱮᱱ ᱫᱤᱱ ᱨᱮ ᱱᱟᱯᱟᱭ ᱦᱚᱨ ᱵᱮᱱᱟᱣ ᱞᱟᱹᱜᱤᱫ ᱱᱚᱣᱟ ᱥᱮᱪᱮᱫ ᱫᱚ ᱟᱹᱰᱤ ᱡᱟᱹᱨᱩᱲ ᱠᱟᱱ ᱜᱮᱭᱟ᱾ ᱟᱭᱢᱟ ᱟᱭᱢᱟ ᱥᱟᱨᱦᱟᱣ, ᱨᱟᱡᱮᱱ ᱦᱟᱸᱥᱫᱟ ᱜᱚᱢᱠᱮ ᱟᱵᱚ ᱥᱟᱛᱮ ᱛᱟᱦᱮᱸ ᱠᱟᱱᱟ᱾ ᱱᱩᱭ ᱫᱚ ᱦᱩᱭᱩᱜ ᱠᱟᱱᱟᱭ ᱱᱤᱭᱟᱹ All India Santali Writer Association ᱨᱮᱱ ᱢᱤᱫᱴᱮᱱ ᱜᱟᱹᱠᱷᱩᱲᱤᱭᱟᱹ, ᱟᱨ ᱚᱱᱟ ᱥᱟᱶᱛᱮ ᱚᱱᱚᱞᱤᱭᱟᱹ ᱦᱚᱸ ᱠᱟᱱᱟᱭ, ᱟᱨ ᱚᱱᱟ ᱥᱟᱶᱛᱟ ᱥᱩᱥᱟᱹᱨᱤᱭᱟᱹ ᱦᱚᱸ ᱠᱟᱱᱟᱭ, ᱚᱱᱟ ᱥᱟᱶᱛᱮ ᱥᱟᱶᱛᱮ ᱢᱤᱫᱴᱮᱱ ᱢᱟᱥᱴᱟᱨ ᱦᱚᱸ ᱠᱟᱱᱟᱭ ᱥᱮ ᱢᱟᱪᱮᱫ ᱦᱚᱸ ᱠᱟᱱᱟᱭ᱾ ᱟᱭᱢᱟ ᱟᱭᱢᱟ ᱥᱟᱨᱦᱟᱣ ᱨᱟᱡᱮᱱ ᱦᱟᱸᱥᱫᱟ ᱜᱚᱢᱠᱮ, ᱟᱢᱟᱜ ᱢᱚᱛᱟᱢᱚᱛ ᱫᱤᱥᱚᱢ ᱦᱚᱲ ᱥᱟᱢᱟᱝ ᱨᱮ ᱮᱢ ᱪᱟᱞ ᱞᱟᱹᱜᱤᱫ ᱟᱹᱰᱤ ᱟᱹᱰᱤ ᱞᱮ ᱥᱟᱨᱦᱟᱣᱮᱫ ᱢᱮᱭᱟ᱾ ᱢᱟ ᱮᱱᱠᱷᱟᱱ ᱡᱚᱦᱟᱨ᱾ ᱡᱚᱦᱟᱨ, ᱡᱚᱦᱟᱨ᱾ ᱦᱮᱸ᱾ ᱛᱚ ᱜᱟᱛᱮ ᱠᱚ, ᱟᱸᱡᱚᱢ ᱠᱮᱫᱟ ᱯᱮ ᱢᱟᱱᱚᱛᱟᱱ ᱨᱟᱡᱮᱱ ᱦᱟᱸᱥᱫᱟ ᱜᱚᱢᱠᱮᱭᱟᱜ ᱟᱭᱟᱜ ᱢᱚᱛᱟᱢᱚᱛ, ᱱᱩᱠᱩ ᱠᱚ ᱜᱤᱫᱽᱨᱟᱹ ᱪᱮᱫ ᱮ ᱢᱮᱛᱟᱜ ᱠᱚᱣᱟ, ᱪᱮᱫ ᱥᱟᱸᱫᱮᱥ ᱮ ᱮᱢᱟᱜ ᱠᱚᱣᱟ ᱡᱮ ᱥᱟᱱᱛᱟᱲᱤ ᱯᱟᱹᱨᱥᱤ ᱚᱞᱪᱤᱠᱤ ᱡᱟᱦᱟᱸᱭ ᱠᱚᱯᱮ ᱵᱤᱨᱩᱫᱷ ᱫᱟ, ᱩᱱᱠᱩ ᱫᱚ ᱵᱤᱨᱩᱫᱷ ᱵᱟᱝ ᱠᱟᱛᱮ ᱞᱟᱦᱟ ᱨᱮᱫᱚ ᱪᱮᱫ ᱞᱮᱯᱮ ᱥᱮ ᱯᱮ ᱚᱱᱟ ᱥᱮᱪᱮᱫ ᱞᱮᱱ ᱯᱮ᱾ ᱡᱩᱫᱤ ᱚᱱᱟ ᱵᱟᱹᱲᱤᱡ ᱜᱮ ᱠᱷᱟᱡ ᱥᱮ ᱵᱟᱝ ᱢᱚᱡᱽ ᱠᱷᱟᱡ, ᱱᱤᱭᱟᱹ ᱡᱟᱦᱟᱱᱟᱜ ᱥᱟᱱᱛᱟᱲᱤ ᱯᱟᱹᱨᱥᱤ ᱚᱞᱪᱤᱠᱤ, ᱚᱞᱪᱤᱠᱤ ᱥᱠᱨᱤᱯᱴ, ᱛᱚᱠᱷᱚᱱ ᱫᱚ ᱦᱟᱸᱜ ᱵᱤᱨᱩᱫᱷ ᱯᱮ, ᱵᱤᱨᱩᱫᱷ ᱦᱚᱸ ᱞᱟᱹᱠᱛᱤ ᱜᱮᱭᱟ᱾ ᱢᱮᱱᱠᱷᱟᱱ ᱞᱟᱦᱟ ᱫᱚ ᱵᱩᱡᱽ ᱞᱮᱢ ᱚᱠᱟ ᱡᱤᱱᱤᱥᱮᱢ ᱵᱤᱨᱩᱫᱷ ᱫᱟ, ᱢᱚᱡᱽ ᱟᱜ ᱮᱢ ᱵᱤᱨᱩᱫᱷ ᱫᱟ ᱥᱮ ᱵᱟᱹᱲᱤᱡ ᱟᱜ ᱮᱢ ᱵᱤᱨᱩᱫᱷ ᱫᱟ, ᱦᱚᱸᱜᱼᱚ ᱱᱤᱭᱟᱹ ᱠᱟᱱᱟ ᱢᱮᱱ ᱯᱚᱭᱮᱱᱴ᱾ ᱡᱩᱫᱤ ᱢᱚᱡᱽ ᱟᱜ ᱮᱢ ᱵᱤᱨᱩᱫᱷ ᱮᱫ ᱠᱷᱟᱡ, ᱛᱟᱦᱚᱞᱮ ᱢᱟ ᱚᱱᱟ ᱡᱟᱦᱟᱸᱢ ᱵᱤᱨᱩᱫᱷ ᱫᱟ ᱚᱱᱟ ᱜᱮ ᱵᱟᱹᱲᱤᱡᱚᱜ ᱠᱟᱱ ᱛᱟᱢᱟ, ᱟᱨ ᱡᱟᱦᱟᱸ ᱵᱟᱹᱲᱤᱡ ᱡᱤᱱᱤᱥᱮᱢ ᱵᱤᱨᱩᱫᱷ ᱫᱟ, ᱛᱟᱦᱚᱞᱮ ᱠᱷᱟᱡ ᱫᱚ ᱟᱢ ᱱᱟᱯᱟᱭ ᱰᱟᱦᱟᱨ ᱨᱮ ᱦᱮᱱᱟᱢᱟ᱾ ᱢᱮᱱᱠᱷᱟᱱ ᱟᱵᱚ ᱵᱟᱵᱚᱱ ᱵᱩᱡᱽ ᱫᱟᱲᱮᱭᱟᱜ ᱠᱟᱱᱟ ᱟᱵᱚ ᱚᱠᱟᱴᱟᱜ ᱡᱤᱱᱤᱥ ᱵᱚᱱ ᱵᱤᱨᱩᱫᱷ ᱮᱫᱟ᱾ Thank you very much visits again. Do support with your valuable opinion, like and subscribe.